ᱟᱪᱪᱷᱟ, ᱛᱤᱱᱟᱹᱜ ᱜᱟᱱ ᱜᱚᱜᱚ ᱦᱚᱲ ᱱᱚᱰᱮ ᱯᱟᱹᱣᱨᱟᱹ ᱦᱟᱺᱰᱤ, ᱵᱚᱰᱚᱡ ᱦᱟᱺᱰᱤ ᱯᱮ ᱧᱩᱭᱟ? ᱢᱟᱥᱮ ᱠᱟᱹᱴᱤᱡ ᱛᱤ ᱛᱩᱞ ᱯᱮ᱾ ᱚᱠᱚᱭ ᱦᱚᱸ ᱵᱟᱯᱮ ᱛᱩᱞᱟ᱾ ᱪᱩᱠᱩ ᱪᱩᱠᱩ ᱛᱮᱯᱮ ᱧᱩᱭᱮᱫ ᱨᱮᱦᱚᱸ ᱵᱟᱯᱮ ᱛᱩᱞᱟ᱾ ᱪᱮᱫᱟᱜ ᱥᱮ ᱯᱮ ᱞᱟᱡᱟᱜ? ᱠᱟᱛᱷᱟ ᱨᱮᱭᱟᱜ ᱯᱮ ᱯᱟᱹᱭ ᱯᱮ ᱥᱚᱝᱮᱜᱼᱟ᱾ ᱤᱠᱷᱟᱹᱱ ᱚᱱᱟ ᱯᱮ ᱯᱟᱹᱭ ᱛᱮ ᱟᱯᱮ ᱚᱲᱟᱜ ᱨᱮ ᱦᱚᱲ ᱢᱟᱯᱮ ᱟᱱᱴᱟᱜ ᱠᱟᱱ ᱜᱮᱭᱟ, ᱥᱟᱞᱟᱜ ᱛᱮ ᱟᱯᱮ ᱨᱮᱱ ᱡᱟᱦᱟᱸᱭ ᱫᱚ ᱟᱯᱮ ᱚᱲᱟᱜ ᱨᱮ ᱢᱮᱱᱟᱜ ᱠᱚ ᱥᱤᱢ, ᱯᱩᱥᱤ, ᱥᱮᱛᱟ, ᱡᱚᱛᱚ ᱦᱚᱲ ᱫᱟᱠᱟ ᱠᱚ ᱠᱩᱞᱟᱹᱜ ᱠᱟᱱᱟ᱾ ᱩᱱᱠᱩ ᱞᱟᱹᱜᱤᱫ ᱫᱚ ᱫᱚᱲᱦᱟ ᱛᱮᱫᱚ ᱵᱟᱯᱮ ᱵᱟᱠᱷᱨᱟᱭᱮᱜᱼᱟ ᱡᱮ ᱱᱚᱣᱟ ᱫᱚ ᱥᱮᱛᱟ ᱞᱟᱹᱜᱤᱫ, ᱱᱚᱣᱟ ᱫᱚ ᱯᱩᱥᱤ ᱞᱟᱹᱜᱤᱫ᱾ ᱵᱟᱠᱷᱨᱟᱭᱮᱜᱼᱟ ᱯᱮ? ᱛᱷᱚᱲᱟ ᱨᱚᱲ ᱧᱚᱜ ᱯᱮ, ᱵᱟᱠᱷᱨᱟᱭᱮᱜᱼᱟ ᱯᱮ? ᱵᱟᱯᱮ ᱵᱟᱠᱷᱨᱟᱭᱮᱜᱼᱟ᱾ ᱤᱠᱷᱟᱹᱱ ᱥᱮᱛᱟ ᱯᱩᱥᱤ ᱠᱚ ᱠᱩᱞᱟᱹᱜ ᱠᱟᱱᱟ ᱥᱮ ᱵᱟᱝ? ᱠᱩᱞᱟᱹᱜ ᱠᱟᱱᱟ ᱠᱚ᱾ ᱚᱠᱟ ᱠᱷᱚᱡ ᱯᱮ ᱮᱢᱟ ᱠᱚ ᱠᱟᱱᱟ? ᱟᱵᱚᱣᱟᱜ ᱡᱚᱢ ᱫᱟᱠᱟ ᱠᱷᱚᱡ᱾ ᱤᱠᱷᱟᱹᱱ ᱡᱟᱦᱟᱸ ᱛᱤᱥ ᱯᱮ ᱩᱭᱦᱟᱹᱨ ᱟᱠᱟᱫᱼᱟ ᱡᱮ ᱥᱚᱢᱟᱡᱽ ᱦᱚᱸ ᱢᱤᱫ ᱪᱩᱯᱩᱫ ᱵᱚ ᱮᱢᱟᱭᱟ, ᱟᱫᱚ ᱟᱵᱚᱣᱟᱜ ᱥᱚᱢᱟᱡᱽ ᱡᱩᱫᱤ ᱵᱟᱭ ᱛᱟᱭᱚᱢᱚᱜ ᱠᱷᱟᱡ, ᱚᱠᱚᱭᱟᱜ ᱥᱚᱢᱟᱡᱽ ᱮ ᱛᱟᱭᱚᱢᱚᱜᱼᱟ? ᱤᱧ ᱡᱩᱫᱤᱧ ᱤᱥᱟᱭᱮᱱᱟ, ᱤᱧᱟᱹᱜ ᱧᱩᱛᱩᱢ ᱥᱚᱦᱚᱱ ᱦᱮᱢᱵᱨᱚᱢ, ᱮᱸᱰᱮᱠᱷᱟᱱ ᱤᱧ ᱤᱥᱟᱭᱮᱱ ᱥᱟᱶ ᱥᱟᱶᱛᱮ ᱤᱧ ᱫᱚᱠᱚ ᱧᱩᱛᱩᱢᱤᱧᱟ ᱪᱤᱞᱤ? ᱥᱴᱤᱯᱷᱟᱱ ᱦᱮᱢᱵᱨᱚᱢ᱾ ᱢᱟᱲᱟᱝ ᱤᱧᱟᱹᱜ ᱧᱩᱛᱩᱢ ᱵᱚᱫᱚᱞᱚᱜᱼᱟ, ᱤᱱᱟᱹ ᱛᱟᱭᱱᱚᱢ ᱵᱚᱸᱜᱟ ᱠᱚ ᱵᱚᱫᱚᱞᱚᱜᱼᱟ, ᱡᱟᱦᱮᱨ ᱟᱭᱳ ᱢᱟᱨᱟᱝ ᱵᱩᱨᱩ ᱵᱚᱫᱚᱞ ᱠᱟᱛᱮ ᱤᱧ ᱫᱚ ᱡᱤᱥᱩ ᱢᱟᱹᱥᱤ᱾ ᱤᱧᱟᱹᱜ ᱨᱟᱭ ᱨᱤᱛ ᱯᱚᱨᱚᱵᱽ ᱯᱩᱱᱟᱹᱭ ᱵᱚᱫᱚᱞᱚᱜᱼᱟ, ᱵᱟᱦᱟ ᱥᱚᱨᱦᱟᱭ ᱮᱨᱚᱜ ᱡᱟᱱᱛᱷᱟᱲ ᱵᱟᱝ ᱢᱟᱱᱟᱣ ᱠᱟᱛᱮ ᱡᱤᱥᱩᱣᱟᱜ ᱡᱟᱱᱟᱢ ᱢᱟᱦᱟ ᱜᱮ ᱢᱟᱱᱟᱣ ᱦᱩᱭᱩᱜ ᱛᱤᱧᱟ᱾ ᱚᱱᱠᱟᱛᱮ ᱤᱧᱟᱹᱜ ᱰᱚᱵᱚᱜ ᱡᱚᱦᱟᱨ ᱟᱹᱨᱤᱪᱟᱹᱞᱤ ᱡᱚᱛᱚᱣᱟᱜ ᱵᱟᱹᱭ ᱵᱟᱹᱭᱛᱮ ᱟᱫᱚᱜᱼᱟ᱾ ᱱᱚᱣᱟ ᱜᱮ ᱫᱷᱚᱨᱚᱢ ᱛᱮᱫᱚ ᱜᱚᱡ ᱠᱟᱱᱟ᱾ ᱱᱚᱣᱟ ᱞᱮᱠᱟ ᱵᱷᱤᱛᱟᱹᱨ ᱥᱮᱫ ᱨᱮᱢ ᱤᱫᱤ ᱠᱮᱫᱟ ᱢᱤᱫ ᱵᱟᱹᱴᱤ ᱟᱨ ᱯᱷᱩᱲᱩᱜ ᱥᱟᱞᱟᱜ, ᱟᱢ ᱛᱟᱭᱚᱢ ᱛᱮ ᱜᱤᱫᱟᱹᱨ ᱦᱚᱸᱭ ᱥᱮᱱ ᱮᱱᱟ, ᱵᱚᱸᱜᱟ ᱵᱩᱨᱩ ᱠᱚᱢ ᱵᱚᱸᱜᱟ ᱵᱩᱨᱩ ᱵᱟᱲᱟᱣᱟᱜ ᱠᱚᱣᱟ, ᱤᱱᱟᱹ ᱥᱟᱨᱮᱡᱟᱜ ᱫᱚ ᱟᱢᱮᱢ ᱧᱩ ᱠᱮᱫᱟ᱾ ᱟᱢ ᱥᱟᱞᱟᱜ ᱩᱱᱤ ᱠᱟᱹᱴᱤᱡ ᱜᱤᱫᱽᱨᱟᱹᱭ ᱥᱮᱱ ᱟᱠᱟᱱ, ᱮᱢᱟᱭᱟᱢ? ᱮᱢᱟᱭᱟᱢ? ᱵᱟᱢ ᱮᱢᱟᱭᱟ᱾ ᱟᱢ ᱦᱚᱸᱢ ᱵᱟᱰᱟᱭ ᱜᱮᱭᱟ ᱱᱚᱣᱟ ᱡᱤᱱᱤᱥ ᱫᱚ ᱵᱟᱹᱲᱤᱡ ᱜᱮᱭᱟ, ᱞᱮᱠᱤᱱ ᱵᱚᱸᱜᱟ ᱴᱷᱮᱡ ᱮᱢ ᱜᱩᱞᱟᱢ ᱟᱠᱟᱱᱟ᱾ ᱡᱟᱦᱟᱸ ᱛᱤᱱ ᱨᱮ ᱢᱤᱫᱴᱮᱱ ᱠᱚᱲᱟ ᱵᱟᱹᱦᱩ ᱧᱮᱞᱮ ᱦᱮᱡ ᱞᱮᱱᱠᱷᱟᱱ ᱠᱩᱲᱤ ᱥᱮᱫ ᱨᱮᱱ ᱪᱮᱫ ᱠᱚ ᱢᱮᱱ ᱞᱟᱦᱟᱭᱟ? ᱢᱟᱲᱟᱝ ᱨᱮ ᱠᱚᱲᱟᱣᱟᱜ ᱠᱟᱛᱷᱟ ᱠᱚ ᱵᱟᱰᱟᱭ ᱞᱮᱠᱷᱟᱡ ᱜᱮ ᱢᱟᱲᱟᱝ ᱨᱮᱜᱮ ᱠᱚ ᱪᱚᱨᱪᱟᱭᱟ, "ᱟᱪᱪᱷᱟ, ᱡᱟᱶᱟᱭ ᱠᱚᱲᱟ ᱦᱟᱺᱰᱤ ᱧᱩᱭᱟ ᱥᱮ ᱵᱟᱝ?" ᱢᱮᱱᱟ ᱯᱮ ᱥᱮ ᱵᱟᱝ? ᱢᱟᱲᱟᱝ ᱨᱮᱜᱮ ᱯᱮ ᱢᱮᱱᱟ, "ᱦᱟᱺᱰᱤ ᱧᱩᱭᱟ ᱥᱮ ᱵᱟᱝ?" ᱪᱮᱫᱟᱜ ᱯᱮ ᱢᱮᱱᱟ? ᱢᱚᱡᱽ ᱜᱮᱭᱟ ᱚᱱᱟᱛᱮ ᱥᱮ ᱵᱟᱹᱲᱤᱡ ᱜᱮᱭᱟ ᱢᱮᱱᱛᱮ? ᱟᱯᱮ ᱯᱮ ᱵᱟᱰᱟᱭᱟ ᱡᱚᱛᱚ ᱦᱚᱲ, ᱢᱟᱱᱮ ᱦᱟᱺᱰᱤ ᱧᱩ ᱞᱮᱠᱷᱟᱡ ᱡᱟᱶᱟᱭ ᱠᱚᱲᱟ ᱨᱮᱱ ᱠᱩᱲᱤ ᱦᱚᱸ ᱱᱟᱦᱟᱜ ᱢᱚᱡᱽ ᱛᱮ ᱵᱟᱭ ᱫᱚᱦᱚᱭᱟ᱾ ᱜᱷᱟᱱᱮ ᱫᱚ ᱰᱟᱴᱟᱭ ᱫᱟᱞ ᱯᱷᱩᱞᱟᱹᱣ ᱛᱟᱭᱟ ᱵᱟᱝ, ᱜᱷᱟᱱᱮ ᱫᱚ ᱠᱟᱴᱟᱭ ᱫᱟᱞ ᱯᱷᱩᱞᱟᱹᱣ ᱛᱟᱭᱟ᱾ ᱠᱟᱨᱚᱱ ᱦᱟᱺᱰᱤᱢ ᱧᱩ ᱞᱮᱠᱷᱟᱡ ᱫᱚ ᱱᱚᱣᱟ ᱱᱟᱹᱛᱷᱩ ᱫᱚ ᱢᱟᱱᱮ ᱵᱩᱞᱩᱝ ᱴᱷᱤᱠ ᱜᱮ ᱠᱷᱟᱡ ᱦᱚᱸ ᱥᱟᱵᱟᱜ ᱜᱮ ᱵᱩᱡᱷᱟᱹᱜᱼᱟ, ᱦᱮᱸ ᱥᱮ ᱵᱟᱝ? ᱟᱨ ᱥᱟᱹᱜᱩᱱ ᱢᱤᱰᱤᱭᱟ ᱪᱮᱱᱮᱞ ᱯᱮ ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮᱭᱟᱜ ᱵᱷᱤᱰᱤᱭᱳ ᱟᱵᱚ ᱥᱟᱶᱛᱮ ᱟᱯᱮ ᱴᱷᱮᱱ ᱥᱮᱴᱮᱨᱚᱜᱼᱟ᱾ ᱛᱮᱦᱮᱧᱟᱜ ᱱᱚᱣᱟ ᱥᱩᱠᱟᱱ ᱴᱟᱺᱰᱤ ᱱᱟᱨᱟᱛᱩᱞᱤ ᱟᱛᱳ ᱞᱟᱛᱟᱨ ᱨᱮᱵᱚ ᱦᱮᱡ ᱥᱮᱴᱮᱨ ᱟᱠᱟᱱ, ᱛᱮᱦᱮᱧᱟᱜ ᱵᱟᱹᱭᱥᱤ ᱟᱹᱭᱩᱨᱮᱫ ᱠᱟᱱ ᱟᱹᱰᱤ ᱢᱟᱱᱚᱛᱟᱱ ᱵᱟᱹᱭᱥᱤ ᱢᱩᱠᱷᱤᱭᱟᱹ ᱥᱟᱶ ᱥᱟᱞᱟᱜ ᱛᱮᱦᱮᱧ ᱱᱚᱣᱟ ᱢᱟᱹᱱ ᱢᱟᱹᱪᱤ ᱨᱮᱠᱚ ᱫᱩᱲᱩᱵ ᱟᱠᱟᱱ ᱥᱟᱱᱟᱢ ᱫᱤᱥᱚᱢ ᱨᱮᱱ ᱯᱮᱲᱟ ᱠᱚ, ᱦᱮᱡ ᱥᱮᱴᱮᱨ ᱟᱠᱟᱱ ᱜᱚᱜᱚ ᱵᱟᱵᱟ ᱟᱨ ᱵᱚᱭᱦᱟ ᱢᱤᱥᱤ ᱠᱚ, ᱢᱟᱲᱟᱝ ᱨᱮ ᱤᱧ ᱥᱮᱫ ᱠᱷᱚᱱ ᱥᱟᱱᱟᱢ ᱠᱚ ᱥᱮᱸᱜᱮᱞ ᱡᱚᱦᱟᱨ᱾ ᱠᱷᱟᱥᱠᱟᱨ ᱛᱤᱦᱤᱧ ᱤᱧ ᱟᱹᱰᱤ ᱟᱭᱢᱟᱧ ᱥᱟᱨᱦᱟᱣᱮᱭᱟ ᱟᱵᱚ ᱱᱚᱰᱮ ᱥᱚᱢᱮᱱ ᱦᱮᱢᱵᱨᱚᱢ ᱥᱟᱞᱟᱜ ᱱᱚᱣᱟ ᱟᱛᱩ ᱨᱮᱱ ᱡᱟᱦᱟᱸ ᱛᱤᱱᱟᱹᱜ ᱜᱮ ᱟᱹᱭᱩᱨ ᱠᱚ ᱢᱮᱱᱟᱜ ᱠᱚ, ᱢᱟᱹᱡᱷᱤ ᱠᱷᱚᱱ ᱮᱦᱚᱵ ᱠᱟᱛᱮᱫ ᱵᱚᱜᱫᱚᱞᱟ ᱥᱮᱨ ᱱᱟᱭᱠᱮ ᱜᱩᱰᱤ ᱦᱟᱹᱨᱤᱡ, ᱥᱮᱞᱮᱫ ᱟᱠᱟᱱ ᱢᱟᱹᱡᱷᱤ ᱵᱟᱵᱟ ᱠᱚ ᱛᱮᱦᱮᱧᱟᱜ ᱱᱚᱣᱟ ᱜᱟᱞᱢᱟᱨᱟᱣ ᱨᱮ᱾ ᱛᱚ ᱵᱤᱥᱮᱥ ᱠᱟᱭ ᱟᱵᱚ ᱱᱚᱣᱟ ᱟᱹᱫᱤᱵᱟᱹᱥᱤ ᱥᱟᱱᱛᱟᱲ ᱥᱚᱢᱟᱡᱽ ᱥᱮ ᱟᱵᱚ ᱫᱚᱵᱚᱱ ᱢᱮᱱᱟ, ᱟᱵᱚ ᱫᱚ ᱯᱤᱞᱪᱩ ᱜᱟᱲᱟ ᱦᱚᱯᱚᱱ ᱠᱟᱱᱟ ᱵᱚ᱾ ᱯᱤᱞᱪᱩ ᱵᱩᱰᱷᱤ, ᱯᱤᱞᱪᱩ ᱦᱟᱲᱟᱢ ᱜᱮ ᱟᱵᱚᱨᱮᱱ ᱜᱟᱲᱟ ᱠᱟᱱᱟ ᱠᱤᱱ, ᱟᱨ ᱩᱱᱠᱤᱱ ᱨᱮᱱ ᱦᱚᱯᱚᱱ ᱜᱮ ᱟᱵᱚ ᱫᱚ ᱠᱟᱱᱟ ᱵᱚ᱾ ᱮᱸᱰᱮᱠᱷᱟᱱ ᱱᱚᱣᱟ ᱵᱷᱟᱨᱚᱛ ᱫᱤᱥᱚᱢ ᱨᱮ ᱠᱚᱢ ᱥᱮ ᱠᱚᱢ 7000 ᱥᱮ 10,000 ᱵᱚᱪᱷᱚᱨ ᱠᱷᱚᱱ ᱰᱷᱮᱨ ᱱᱤᱛ ᱱᱚᱣᱟ ᱟᱵᱚ ᱟᱹᱫᱤᱵᱟᱹᱥᱤ ᱱᱚᱣᱟ ᱵᱷᱟᱨᱚᱛ ᱫᱤᱥᱚᱢ ᱨᱮ ᱢᱮᱱᱟᱜ ᱵᱚᱱᱟ᱾ ᱤᱠᱷᱟᱹᱱ ᱟᱵᱚᱣᱟᱜ ᱥᱚᱢᱟᱡᱽ ᱨᱮ ᱡᱟᱦᱟᱸ ᱫᱚ ᱟᱵᱚᱣᱟᱜ ᱨᱟᱭ ᱨᱤᱛ, ᱯᱚᱨᱚᱵᱽ ᱯᱩᱱᱟᱹᱭ, ᱟᱹᱨᱤᱪᱟᱹᱞᱤ, ᱟᱪᱟᱨ ᱵᱮᱵᱚᱦᱟᱨ, ᱱᱚᱣᱟ ᱵᱟᱧᱪᱟᱣ ᱞᱟᱹᱜᱤᱫ ᱟᱵᱚᱨᱮᱱ ᱦᱟᱯᱲᱟᱢ ᱠᱚᱠᱚ ᱫᱩᱜ ᱞᱮᱫ, ᱵᱮᱱᱟᱣ ᱞᱮᱫ, ᱵᱟᱧᱪᱟᱣ ᱟᱹᱜᱩ ᱟᱠᱟᱫ, ᱚᱱᱟ ᱛᱟᱞᱟᱨᱮ ᱥᱟᱹᱨᱤᱜᱮ ᱢᱤᱫ ᱵᱟᱨ ᱡᱤᱱᱤᱥ ᱫᱚ ᱵᱟᱹᱲᱤᱡᱟᱜ ᱠᱟᱨᱚᱱ ᱛᱮ ᱟᱵᱚ ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤ ᱥᱟᱱᱛᱟᱲ ᱠᱚ ᱵᱟᱵᱚᱱ ᱡᱩᱢᱤᱫ ᱫᱟᱲᱮ ᱠᱟᱣᱫᱟ᱾ ᱟᱨ ᱚᱱᱟ ᱠᱟᱨᱚᱱ ᱛᱮ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ, ᱡᱟᱦᱟᱸᱭ ᱫᱚ ᱫᱤᱥᱚᱢ ᱜᱚᱢᱠᱮ ᱡᱤᱣᱤᱫ ᱵᱚᱸᱜᱟ ᱦᱚᱸᱵᱚ ᱢᱮᱛᱟᱭ ᱠᱟᱱᱟ, ᱮᱱᱛᱮᱫ ᱡᱟᱦᱟᱸᱭ ᱵᱩᱜᱤ ᱦᱚᱨ ᱛᱮ ᱟᱹᱭᱩᱨ ᱢᱮᱭᱟ, ᱵᱟᱧᱪᱟᱣ ᱠᱟᱛᱷᱟᱭ ᱞᱟᱹᱭ ᱟᱢᱟ, ᱩᱱᱤᱜᱮ ᱢᱤᱫᱴᱮᱱ ᱵᱚᱸᱜᱟ ᱨᱩᱯ ᱥᱮ ᱵᱚᱸᱜᱟ ᱵᱟᱨᱟᱠ ᱦᱚᱲ ᱱᱚᱣᱟ ᱵᱷᱟᱨᱚᱛ ᱫᱤᱥᱚᱢ ᱨᱮ ᱧᱮᱞ ᱧᱟᱢᱚᱜ ᱠᱟᱱᱟ᱾ ᱮᱱᱛᱮᱫ ᱥᱟᱹᱨᱤᱜᱮ ᱟᱵᱚᱣᱟᱜ ᱥᱚᱢᱟᱡᱽ ᱨᱮ ᱢᱟᱱᱣᱟ ᱫᱚ ᱵᱚᱸᱜᱟ ᱫᱚ ᱵᱟᱵᱚ ᱞᱮᱠᱷᱟ ᱠᱚᱣᱟ᱾ ᱠᱟᱨᱚᱱ ᱛᱤᱞᱠᱟᱹ ᱢᱩᱨᱢᱩ ᱠᱷᱚᱱ ᱮᱦᱚᱵ ᱠᱟᱛᱮᱫ ᱵᱤᱨᱥᱟ ᱢᱩᱱᱰᱟ ᱦᱟᱹᱨᱤᱡ ᱡᱟᱦᱟᱸ ᱛᱤᱱᱟᱹᱜ ᱜᱮ ᱟᱵᱚᱨᱮᱱ ᱵᱤᱨ ᱠᱚᱠᱚ ᱞᱟᱹᱲᱦᱟᱹᱭ ᱞᱮᱱᱟ, ᱱᱩᱠᱩ ᱫᱚᱠᱚ ᱵᱤᱨ ᱠᱟᱱᱟ᱾ ᱤᱠᱷᱟᱹᱱ ᱩᱱᱠᱩ ᱵᱤᱨ ᱠᱚ ᱱᱤᱛᱚᱜ ᱟᱵᱚ ᱱᱚᱣᱟ ᱫᱷᱩᱲᱤ ᱫᱷᱟᱹᱨᱛᱤ ᱨᱮᱫᱚ ᱵᱟᱹᱱᱩᱜ ᱠᱚᱣᱟ᱾ ᱟᱨ ᱩᱱᱠᱩ ᱵᱤᱨ ᱠᱚᱣᱟᱜ ᱡᱟᱦᱟᱸ ᱢᱟᱨᱟᱝ ᱢᱟᱨᱟᱝ ᱠᱩᱠᱢᱩ ᱛᱟᱦᱮᱸ ᱠᱟᱱᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱚᱱᱟ ᱠᱩᱠᱢᱩ ᱫᱚ ᱱᱤᱛ ᱦᱚᱸ ᱵᱟᱝ ᱯᱩᱨᱟᱹᱣ ᱟᱠᱟᱱ ᱛᱟᱵᱚᱱᱟ᱾ ᱟᱫᱚ ᱚᱱᱟ ᱠᱩᱠᱢᱩ ᱯᱩᱨᱟᱹᱣ ᱞᱟᱹᱜᱤᱫ ᱱᱤᱛ ᱞᱮᱛᱟᱲ ᱜᱚᱴᱟ ᱵᱷᱟᱨᱚᱛ ᱫᱤᱥᱚᱢ ᱨᱮ ᱜᱚᱢᱠᱮ ᱥᱟᱞᱠᱷᱟᱱ ᱢᱩᱨᱢᱩ ᱜᱮᱭ ᱧᱮᱞᱚᱜ ᱠᱟᱱᱟ᱾ ᱱᱩᱭᱟᱜ ᱟᱹᱭᱩᱨ ᱥᱩᱛᱩᱜ ᱛᱮ ᱟᱵᱚ ᱦᱟᱥᱟ, ᱵᱷᱟᱥᱟ, ᱡᱟᱹᱛᱤ, ᱫᱷᱚᱨᱚᱢ ᱟᱨ ᱨᱳᱡᱽᱜᱟᱨ᱾ ᱵᱷᱟᱥᱟ ᱢᱟᱱᱮ ᱟᱢ ᱟᱨ ᱤᱧ ᱞᱟᱝ ᱛᱟᱦᱮᱱ ᱠᱟᱱ ᱦᱟᱥᱟ᱾ ᱟᱨ ᱦᱟᱥᱟ ᱢᱮᱱ ᱞᱮᱠᱷᱟᱱ 1855 ᱥᱤᱫᱚ ᱢᱩᱨᱢᱩ ᱛᱟᱹᱠᱤᱱᱟᱜ ᱢᱟᱭᱟᱝ ᱞᱤᱸᱜᱤ ᱠᱟᱛᱮᱫ, ᱡᱤᱣᱤ ᱟᱞᱟᱭ ᱠᱟᱛᱮᱫ ᱡᱟᱦᱟᱸ ᱵᱚᱱ ᱧᱟᱢ ᱟᱠᱟᱜᱼᱟ ᱥᱟᱱᱛᱟᱞ ᱯᱟᱨᱜᱟᱱᱟ ᱴᱮᱱᱮᱱᱥᱤ ᱮᱠᱴ, ᱚᱱᱟ ᱦᱟᱥᱟ ᱫᱤᱱ ᱜᱮ ᱫᱤᱱ ᱟᱵᱚᱣᱟᱜ ᱨᱮᱡᱚᱜ ᱠᱟᱱᱟ᱾ ᱠᱷᱟᱫᱟᱱ ᱠᱟᱨᱠᱷᱟᱱᱟ ᱧᱩᱛᱩᱢ ᱛᱮ ᱟᱵᱚ ᱠᱚ ᱵᱤᱥᱛᱷᱟᱯᱚᱱ ᱯᱟᱞᱟᱭᱚᱱ ᱦᱩᱭᱩᱜ ᱠᱟᱱ ᱛᱟᱵᱚᱱᱟ᱾ ᱥᱠᱩᱞ ᱟᱫᱟᱞᱚᱛ ᱵᱮᱱᱟᱣ ᱧᱩᱛᱩᱢ ᱛᱮ ᱜᱚᱴᱟ ᱵᱷᱟᱨᱚᱛ, ᱚᱱᱟᱜᱮ ᱦᱟᱥᱟ᱾ ᱱᱚᱜᱼᱚᱭ ᱟᱵᱚᱣᱟᱜ ᱵᱷᱟᱥᱟ, ᱡᱟᱦᱟᱸ ᱫᱚ ᱟᱹᱫᱤᱵᱟᱹᱥᱤ ᱵᱷᱟᱥᱟ, ᱥᱟᱱᱛᱟᱲᱤ ᱵᱷᱟᱥᱟ, ᱱᱚᱣᱟ ᱵᱷᱟᱥᱟ 2003 22 ᱰᱤᱥᱮᱢᱵᱚᱨ ᱦᱤᱞᱳᱜ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱥᱩᱛᱩᱜ ᱛᱮ ᱮᱰ ᱥᱤᱰᱩᱞ ᱮᱱᱟ᱾ ᱤᱠᱷᱟᱹᱱ ᱱᱤᱛ ᱦᱚᱸ ᱵᱷᱟᱨᱚᱛ ᱫᱤᱥᱚᱢ ᱨᱮ ᱱᱚᱣᱟ ᱫᱚ ᱨᱟᱡᱽ ᱵᱷᱟᱥᱟ ᱞᱮᱠᱟᱛᱮ ᱵᱟᱝ ᱵᱮᱱᱟᱣ ᱟᱠᱟᱱ ᱛᱮ ᱩᱲᱤᱭᱟ, ᱵᱟᱝᱜᱟᱞᱤ, ᱮᱥᱟᱢᱤᱡ, ᱦᱤᱱᱫᱤ ᱟᱨ ᱮᱴᱟᱜ ᱯᱟᱹᱨᱤᱥ ᱮᱴᱟᱜ ᱵᱷᱟᱥᱟ ᱠᱚ ᱞᱮᱠᱟ ᱱᱚᱣᱟ ᱵᱷᱟᱥᱟ ᱫᱚ ᱟᱹᱣᱨᱤ ᱡᱤᱣᱤᱫᱚᱜᱼᱟ᱾ ᱟᱨ ᱵᱟᱭ ᱨᱟᱡᱽ ᱵᱷᱟᱥᱟᱭ ᱦᱩᱭ ᱞᱮᱱᱠᱷᱟᱱ ᱱᱚᱣᱟ ᱵᱷᱟᱥᱟ ᱫᱚ ᱜᱚᱡ ᱩᱛᱟᱹᱨᱚᱜᱼᱟ᱾ ᱤᱱᱟᱹ ᱥᱟᱞᱟᱜ ᱟᱹᱰᱤ ᱜᱟᱱ ᱟᱵᱚᱣᱟᱜ ᱩᱨᱟᱸᱣ ᱵᱷᱟᱥᱟ ᱢᱮᱱᱟᱜ, ᱢᱩᱱᱰᱟ ᱵᱷᱟᱥᱟ ᱢᱮᱱᱟᱜ, ᱦᱚ ᱵᱷᱟᱥᱟ ᱢᱮᱱᱟᱜ, ᱠᱷᱟᱲᱭᱟ ᱵᱷᱟᱥᱟ ᱢᱮᱱᱟᱜ, ᱱᱚᱣᱟ ᱵᱷᱟᱥᱟ ᱠᱚ ᱱᱤᱛ ᱫᱷᱟᱹᱵᱤᱡ ᱮᱭᱤᱴ ᱥᱤᱰᱩᱞ ᱨᱮ ᱵᱟᱭ ᱥᱮᱞᱮᱫ ᱟᱠᱟᱱᱟ᱾ ᱚᱱᱟ ᱦᱚᱸ ᱢᱤᱫᱴᱮᱱ ᱵᱷᱟᱥᱟ ᱠᱟᱱ ᱜᱮᱭᱟ᱾ ᱱᱚᱣᱟ ᱜᱮ ᱵᱷᱟᱥᱟ ᱫᱚ, ᱱᱚᱣᱟ ᱵᱷᱟᱥᱟ ᱦᱚᱸ ᱟᱵᱚᱣᱟᱜ ᱜᱚᱡᱚᱜ ᱦᱚᱨ ᱨᱮ ᱛᱤᱸᱜᱩ ᱟᱠᱟᱱᱟ᱾ ᱡᱟᱹᱛᱤ, ᱡᱟᱹᱛᱤ ᱢᱟᱱᱮ ᱫᱚ ᱪᱮᱫ? ᱟᱵᱚ ᱵᱚ ᱥᱟᱱᱛᱟᱞ ᱠᱟᱱᱟ, ᱢᱤᱫᱴᱮᱱ ᱡᱟᱹᱛᱤ ᱠᱟᱱᱟ ᱵᱚ, ᱩᱨᱟᱸᱣ ᱠᱟᱱᱟ ᱠᱚ, ᱩᱨᱟᱸᱣ ᱢᱤᱫᱴᱮᱱ ᱡᱟᱹᱛᱤ ᱠᱟᱱᱟ ᱠᱚ, ᱢᱩᱱᱰᱟ ᱦᱚᱸ ᱢᱤᱫᱴᱮᱱ ᱡᱟᱹᱛᱤ ᱠᱟᱱᱟ ᱠᱚ᱾ ᱤᱠᱷᱟᱹᱱ ᱱᱤᱛ ᱡᱟᱦᱟᱸ ᱞᱮᱠᱟ ᱧᱮᱞᱚᱜ ᱠᱟᱱᱟ, ᱡᱟᱹᱛᱤ ᱢᱟᱱᱮ ᱫᱚ ᱮᱥᱴᱤ ᱡᱩᱲᱩ, ᱚᱱᱩᱥᱩᱪᱤᱛ ᱡᱚᱱᱡᱟᱛᱤᱠᱚᱨᱚᱱ᱾ ᱟᱫᱚ ᱱᱚᱣᱟ ᱵᱟᱝᱜᱟᱞ ᱨᱮ ᱟᱯᱮ ᱯᱮ ᱵᱟᱰᱟᱭᱟ ᱥᱮ ᱵᱟᱝ, ᱠᱩᱲᱢᱤ ᱟᱨ ᱢᱟᱦᱟᱛᱚ ᱠᱚᱦᱚᱸ ᱱᱤᱛ ᱫᱚ ᱟᱹᱫᱤᱵᱟᱹᱥᱤ ᱠᱚ ᱞᱮᱠᱷᱟ ᱠᱚ ᱞᱟᱹᱜᱤᱫ ᱵᱮᱝᱜᱚᱞ ᱥᱚᱨᱠᱟᱨ ᱱᱚᱣᱟ ᱵᱷᱟᱨᱚᱛ ᱥᱚᱨᱠᱟᱨ ᱴᱷᱮᱱ ᱚᱞ ᱠᱟᱛᱮ ᱮ ᱠᱩᱞ ᱟᱠᱟᱜᱼᱟ᱾ ᱮᱸᱰᱮᱠᱷᱟᱱ ᱟᱵᱚᱣᱟᱜ ᱡᱟᱹᱛᱤ ᱦᱚᱸ ᱱᱤᱛᱚᱜ ᱜᱩᱡᱩᱜ ᱟᱨ ᱠᱷᱟᱛᱨᱟ ᱨᱮ ᱧᱩᱨᱦᱟᱹᱭᱮᱱᱟ᱾ ᱫᱷᱚᱨᱚᱢ, ᱟᱵᱚᱣᱟᱜ ᱡᱟᱦᱟᱸ ᱫᱚ ᱥᱟᱨᱱᱟ ᱫᱷᱚᱨᱚᱢ, ᱦᱤᱱᱫᱩ, ᱥᱤᱠᱷ, ᱤᱥᱟᱭ, ᱡᱚᱭᱱ, ᱵᱳᱫᱷ ᱞᱮᱠᱟ ᱢᱟᱱᱚᱛ ᱵᱟᱭ ᱧᱟᱢ ᱟᱠᱟᱫ ᱛᱮ ᱫᱤᱱ ᱜᱮ ᱫᱤᱱ ᱟᱵᱚᱨᱮᱱ ᱦᱚᱲ ᱫᱚ ᱫᱷᱚᱨᱚᱢ ᱵᱚᱫᱚᱞ ᱠᱟᱛᱮ ᱟᱵᱚᱣᱟᱜ ᱥᱚᱢᱟᱡᱽ ᱠᱚ ᱵᱟᱹᱜᱤᱭᱟᱜ ᱠᱟᱱᱟ᱾ ᱚᱠᱚᱭ ᱫᱚᱠᱚ ᱤᱥᱟᱭᱚᱜ ᱠᱟᱱᱟ, ᱚᱠᱚᱭ ᱫᱚᱠᱚ ᱦᱤᱱᱫᱩᱜ ᱠᱟᱱᱟ᱾ ᱮᱸᱰᱮᱠᱷᱟᱱ ᱟᱵᱚ ᱡᱮ ᱯᱨᱟᱠᱨᱤᱛᱤᱠ ᱯᱩᱡᱟᱹ, ᱵᱤᱨ ᱵᱩᱨᱩ, ᱫᱟᱨᱮ ᱱᱟᱹᱲᱤ, ᱫᱷᱤᱨᱤ ᱜᱮ ᱟᱵᱚᱨᱮᱱ ᱵᱚᱸᱜᱟ, ᱢᱟᱨᱟᱝ ᱵᱩᱨᱩ, ᱥᱤᱧ ᱵᱚᱸᱜᱟ, ᱱᱩᱠᱩ ᱜᱮ ᱟᱵᱚᱨᱮᱱ ᱵᱚᱸᱜᱟ᱾ ᱱᱚᱣᱟ ᱵᱚᱸᱜᱟ ᱨᱮᱱ ᱵᱚᱸᱜᱟ ᱵᱚᱱ ᱢᱟᱱᱟᱣᱮᱫ ᱠᱚ᱾ ᱥᱟᱱᱛᱟᱞ ᱠᱚᱫᱚ ᱡᱟᱦᱮᱨ ᱛᱷᱟᱱ, ᱢᱟᱹᱡᱷᱤ ᱛᱷᱟᱱ, ᱟᱨ ᱮᱴᱟᱜ ᱟᱹᱫᱤᱵᱟᱹᱥᱤ ᱜᱟᱛᱟᱠ ᱨᱮᱱ ᱫᱚ ᱚᱠᱚᱭ ᱥᱟᱨᱱᱟ ᱯᱨᱟᱨᱛᱷᱚᱱᱟ ᱥᱚᱵᱷᱟ, ᱚᱠᱚᱭ ᱫᱚ ᱪᱮᱫ ᱧᱩᱛᱩᱢ ᱛᱮ ᱪᱚᱝ ᱯᱨᱟᱠᱨᱤᱛᱤᱠ ᱜᱮᱠᱚ ᱵᱚᱸᱜᱟ ᱵᱩᱨᱩ ᱟᱠᱚ ᱠᱟᱱ᱾ ᱱᱚᱰᱮᱱ ᱠᱚ ᱦᱚᱲ ᱜᱮ ᱟᱫᱷᱟ ᱵᱚᱱ ᱦᱤᱱᱫᱩᱜ ᱠᱟᱱᱟ, ᱟᱫᱷᱟ ᱵᱚᱱ ᱤᱥᱟᱹᱭᱚᱜ ᱠᱟᱱᱟ᱾ ᱡᱩᱫᱤ ᱫᱷᱚᱨᱚᱢ ᱠᱳᱰ ᱵᱟᱵᱚ ᱧᱟᱢᱟ, ᱮᱸᱰᱮᱠᱷᱟᱱ ᱟᱵᱚ ᱫᱚᱵᱚᱱ ᱜᱩᱡᱩᱜᱼᱟ ᱟᱨ ᱵᱚᱱ ᱟᱫᱚᱜᱼᱟ᱾ ᱢᱟᱱᱮ ᱪᱮᱫ ᱞᱮᱠᱟ? ᱤᱧ ᱡᱩᱫᱤᱧ ᱤᱥᱟᱭᱮᱱᱟ, ᱤᱧᱟᱹᱜ ᱧᱩᱛᱩᱢ ᱥᱚᱦᱚᱱ ᱦᱮᱢᱵᱨᱚᱢ, ᱮᱸᱰᱮᱠᱷᱟᱱᱤᱧ ᱤᱥᱟᱭᱮᱱ ᱥᱟᱶ ᱥᱟᱶᱛᱮ ᱤᱧ ᱫᱚᱠᱚ ᱧᱩᱛᱩᱢᱤᱧᱟ ᱪᱤᱞᱤ? ᱥᱴᱤᱯᱷᱟᱱ ᱦᱮᱢᱵᱨᱚᱢ᱾ ᱢᱟᱲᱟᱝ ᱤᱧᱟᱹᱜ ᱧᱩᱛᱩᱢ ᱵᱚᱫᱚᱞᱚᱜᱼᱟ, ᱤᱱᱟᱹ ᱛᱟᱭᱱᱚᱢ ᱵᱚᱸᱜᱟ ᱠᱚ ᱵᱚᱫᱚᱞᱚᱜᱼᱟ, ᱡᱟᱦᱮᱨ ᱟᱭᱳ ᱢᱟᱨᱟᱝ ᱵᱩᱨᱩ ᱵᱚᱫᱚᱞ ᱠᱟᱛᱮᱫ ᱤᱧ ᱫᱚ ᱡᱤᱥᱩ ᱢᱟᱹᱥᱤ᱾ ᱤᱧᱟᱹᱜ ᱨᱟᱭ ᱨᱤᱛ ᱯᱚᱨᱚᱵᱽ ᱯᱩᱱᱟᱹᱭ ᱵᱚᱫᱚᱞᱚᱜᱼᱟ, ᱵᱟᱦᱟ ᱥᱚᱨᱦᱟᱭ ᱮᱨᱚᱜ ᱡᱟᱱᱛᱷᱟᱲ ᱵᱟᱝ ᱢᱟᱱᱟᱣ ᱠᱟᱛᱮᱫ ᱡᱤᱥᱩᱣᱟᱜ ᱡᱟᱱᱟᱢ ᱢᱟᱦᱟ ᱜᱮ ᱢᱟᱱᱟᱣ ᱦᱩᱭᱩᱜ ᱛᱤᱧᱟ᱾ ᱚᱱᱠᱟᱛᱮ ᱤᱧᱟᱹᱜ ᱰᱚᱵᱚᱜ ᱡᱚᱦᱟᱨ ᱟᱹᱨᱤᱪᱟᱹᱞᱤ ᱡᱚᱛᱚᱣᱟᱜ ᱵᱟᱹᱭ ᱵᱟᱹᱭ ᱛᱮ ᱟᱫᱚᱜᱼᱟ᱾ ᱱᱚᱣᱟ ᱜᱮ ᱫᱷᱚᱨᱚᱢ ᱛᱮᱫᱚ ᱜᱚᱡ ᱠᱟᱱᱟ᱾ ᱱᱚᱣᱟ ᱞᱮᱠᱟ ᱛᱮᱵᱚ ᱜᱩᱡᱩᱜ ᱠᱟᱱᱟ᱾ ᱟᱫᱚ ᱱᱚᱣᱟ ᱟᱵᱚ ᱛᱚᱞ ᱡᱚᱢᱟ ᱠᱟᱛᱮᱫ ᱵᱟᱧᱪᱟᱣ ᱵᱚ ᱞᱟᱹᱜᱤᱫ ᱜᱚᱢᱠᱮ ᱥᱟᱞᱠᱷᱟᱱ ᱢᱩᱨᱢᱩ ᱫᱚ ᱥᱟᱱᱛᱟᱲ ᱠᱚᱣᱟᱜ ᱤᱭᱩᱱᱤᱯᱷᱟᱭᱤᱰ ᱨᱩᱞ ᱜᱟᱭᱤᱰ ᱵᱩᱠ 2013 ᱨᱮ ᱵᱮᱱᱟᱣ ᱮᱱᱟ᱾ ᱟᱨ ᱚᱱᱠᱟᱛᱮ 2015 ᱨᱮ ᱱᱚᱣᱟ ᱟᱵᱚ ᱵᱚ ᱩᱪᱷᱟᱹᱱ ᱠᱮᱜᱼᱟ᱾ ᱟᱨ ᱱᱚᱣᱟ ᱜᱚᱴᱟ ᱵᱷᱟᱨᱚᱛ ᱫᱤᱥᱚᱢ ᱨᱮᱵᱚᱱ ᱯᱨᱚᱪᱟᱨᱮᱫ ᱠᱟᱱᱟ ᱪᱮᱫ? ᱡᱮ ᱡᱟᱱᱟᱢᱚᱜ ᱠᱷᱚᱱ ᱜᱩᱡᱩᱜ ᱦᱟᱹᱵᱤᱡ ᱨᱮᱭᱟᱜ ᱡᱟᱦᱟᱸ ᱟᱵᱚᱣᱟᱜ ᱨᱟᱭ ᱨᱤᱛ ᱯᱚᱨᱚᱵᱽ ᱯᱩᱱᱟᱹᱭ ᱟᱹᱨᱤᱪᱟᱹᱞᱤ ᱢᱮᱱᱟᱜᱼᱟ, ᱱᱚᱣᱟ ᱱᱤᱛᱚᱜᱟᱜ ᱡᱩᱜᱽ ᱥᱟᱞᱟᱜ ᱡᱩᱨᱤ ᱠᱟᱛᱮᱫ ᱵᱚᱱ ᱞᱟᱦᱟᱱᱛᱤ ᱤᱫᱤ ᱫᱟᱲᱮᱭᱟᱜ ᱢᱟ, ᱚᱱᱟ ᱠᱟᱛᱷᱟ ᱠᱚ ᱱᱚᱣᱟ ᱨᱮ ᱢᱮᱱᱟᱜᱼᱟ᱾ ᱠᱟᱨᱚᱱ ᱟᱵᱚᱣᱟᱜ ᱥᱚᱢᱟᱡᱽ ᱨᱮ ᱥᱟᱹᱨᱤᱜᱮ ᱢᱟᱱᱮ ᱨᱮᱜᱩᱞᱟᱨ ᱥᱤᱥᱴᱮᱢ, ᱡᱟᱦᱟᱸ ᱞᱮᱠᱟ ᱦᱤᱱᱫᱩ ᱠᱚᱫᱚ ᱯᱨᱚᱛᱤᱠ ᱵᱟᱨ, ᱡᱟᱫᱟ ᱫᱚ ᱥᱳᱢᱵᱟᱨ ᱮᱢᱟᱱ ᱵᱟᱨ ᱪᱮᱫ ᱠᱚ ᱵᱟᱨ ᱪᱚᱝ ᱢᱤᱫᱴᱮᱱ ᱩᱱᱠᱩ ᱨᱮᱱ ᱵᱚᱸᱜᱟ ᱵᱩᱨᱩᱭ ᱟᱛᱟᱝ ᱛᱟᱠᱚᱣᱟ ᱢᱮᱱᱛᱮ ᱫᱤᱱ ᱠᱚ ᱞᱮᱠᱷᱟ ᱟᱠᱟᱜᱼᱟ, ᱟᱨ ᱚᱱᱟᱛᱮ ᱚᱱᱟ ᱧᱩᱛᱩᱢ ᱵᱚᱸᱜᱟ ᱵᱩᱨᱩ ᱠᱚ ᱪᱟᱞᱟᱜ ᱠᱟᱱᱟ, ᱡᱩᱢᱤᱫᱚᱜ ᱠᱟᱱᱟ ᱠᱚ᱾ ᱴᱷᱤᱠ ᱚᱱᱠᱟ ᱜᱮ ᱤᱥᱟᱭ ᱠᱚᱦᱚᱸ ᱨᱚᱵᱤᱵᱟᱨ ᱦᱤᱞᱳᱜ ᱫᱚ ᱩᱱᱠᱩ ᱜᱤᱨᱡᱟᱹ ᱨᱮᱠᱚ ᱡᱟᱣᱨᱟᱜ ᱠᱟᱱᱟ᱾ ᱟᱫᱚ ᱪᱟᱸᱫᱳ ᱨᱮ 4 ᱦᱟᱯᱛᱟ ᱦᱤᱡᱩᱜᱼᱟ, ᱟᱨ ᱚᱱᱟ 4 ᱦᱟᱯᱛᱟ ᱫᱚ ᱜᱤᱨᱡᱟ ᱨᱮ ᱥᱮᱱ ᱠᱟᱛᱮᱫ ᱩᱱᱠᱩ ᱫᱚ ᱟᱠᱚᱣᱟᱜ ᱟᱹᱨᱤᱪᱟᱹᱞᱤ ᱡᱟᱦᱟᱸ ᱢᱮᱱᱟᱜᱼᱟ ᱤᱥᱟᱭ ᱠᱚᱣᱟᱜ, ᱚᱱᱟ ᱠᱚ ᱪᱮᱫᱟ᱾ ᱤᱠᱷᱟᱹᱱ ᱟᱵᱚᱣᱟᱜ ᱥᱚᱢᱟᱡᱽ ᱨᱮ ᱡᱩᱜᱽ ᱡᱩᱜᱽ ᱠᱷᱚᱱ ᱥᱚᱢᱟᱡᱽ ᱫᱚ ᱢᱮᱱᱟᱜ ᱜᱮᱭᱟ, ᱥᱤᱥᱴᱮᱢ ᱦᱚᱸ ᱢᱮᱱᱟᱜ ᱜᱮᱭᱟ, ᱤᱠᱷᱟᱹᱱ ᱚᱱᱟ ᱥᱤᱥᱴᱮᱢ ᱨᱮ ᱠᱟᱹᱦᱤ ᱱᱟ ᱠᱟᱹᱦᱤ ᱨᱮᱜᱩᱞᱟᱨ ᱥᱤᱥᱴᱮᱢ ᱫᱚ ᱵᱟᱹᱱᱩᱜᱼᱟ᱾ ᱟᱫᱚ ᱚᱱᱟᱛᱮ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱥᱩᱛᱩᱜ ᱛᱮ ᱨᱚᱵᱤᱵᱟᱨ ᱢᱟᱱᱮ ᱥᱤᱸᱜᱮ ᱢᱟᱦᱟ, ᱱᱚᱣᱟ ᱫᱚ ᱪᱷᱩᱴᱤ ᱫᱤᱱ ᱠᱟᱱᱟ᱾ ᱟᱨ ᱪᱷᱩᱴᱤ ᱫᱤᱱ ᱦᱩᱱᱟᱹᱝ ᱟᱵᱚ ᱡᱩᱫᱤ ᱫᱷᱚᱨᱚᱢ ᱞᱟᱹᱜᱤᱫ ᱵᱚ ᱫᱩᱲᱩᱵᱼᱟ, ᱮᱸᱰᱮᱠᱷᱟᱱ ᱫᱚ ᱜᱤᱫᱟᱹᱨ ᱯᱤᱫᱟᱹᱨ, ᱯᱟᱹᱴᱷᱩᱣᱟᱹ ᱠᱚᱲᱟ ᱠᱩᱲᱤ ᱠᱚ ᱥᱟᱱᱟᱢ ᱠᱚᱠᱚ ᱥᱮᱞᱮᱫ ᱫᱟᱲᱮᱭᱟᱜᱼᱟ, ᱠᱟᱨᱚᱱ ᱥᱠᱩᱞ ᱟᱫᱟᱞᱚᱛ ᱮᱢᱟᱱ ᱛᱮᱢᱟᱱ ᱪᱷᱩᱴᱤ ᱜᱮ ᱢᱟ ᱛᱟᱦᱮᱱᱟ᱾ ᱤᱱ ᱦᱤᱞᱳᱜ ᱠᱚ ᱥᱮᱞᱮᱫ ᱫᱟᱲᱮᱭᱟᱜᱼᱟ᱾ ᱟᱨ ᱱᱚᱣᱟ ᱩᱫᱽᱫᱮᱥᱥᱚ ᱛᱮᱜᱮ ᱮᱱᱟᱱ ᱡᱟᱦᱟᱸ ᱫᱚ ᱟᱵᱚ ᱥᱟᱨᱱᱟ ᱯᱨᱟᱨᱛᱷᱟᱱᱟ ᱡᱩᱢᱤᱫᱚᱜ ᱟᱨ ᱡᱤᱛᱠᱟᱹᱨᱚᱜ ᱞᱟᱹᱜᱤᱫ ᱵᱚ ᱵᱟᱠᱷᱮᱬ ᱠᱮᱜᱼᱟ᱾ ᱤᱧ ᱟᱥᱚᱜᱚᱜᱼᱟ ᱫᱟᱨᱟᱭ ᱠᱟᱱ ᱫᱤᱱ ᱨᱮ ᱟᱯᱮ ᱠᱚᱦᱚᱸ ᱱᱚᱰᱮ ᱡᱟᱦᱟᱸ ᱞᱮᱠᱟ ᱤᱧ ᱱᱟᱦᱟᱜ ᱟᱨᱦᱚᱸ ᱱᱚᱣᱟ ᱠᱟᱛᱷᱟ ᱟᱯᱮ ᱢᱤᱴᱤᱝ ᱢᱩᱪᱟᱹᱫ ᱠᱟᱛᱮ ᱵᱚ ᱞᱟᱹᱭ ᱟᱯᱮᱭᱟ ᱡᱮ ᱪᱮᱫ ᱞᱮᱠᱟ ᱚᱸᱰᱮ ᱟᱵᱚ ᱯᱨᱚᱛᱤᱠ ᱥᱤᱸᱜᱮ ᱢᱟᱦᱟ ᱵᱚᱱ ᱵᱮᱵᱚᱦᱟᱨ ᱞᱮᱠᱷᱟᱱ ᱵᱮᱥᱚᱜᱚᱜᱼᱟ᱾ ᱠᱷᱟᱴᱚ ᱢᱟᱪᱷᱟᱛᱮ ᱟᱵᱚ ᱥᱟᱱᱛᱟᱲ ᱛᱮ ᱤᱧ ᱟᱯᱮ ᱵᱩᱡᱷᱟᱹᱣ ᱥᱟᱱᱟᱭᱤᱧᱟ᱾ ᱤᱧ ᱛᱷᱚᱲᱟᱧ ᱠᱩᱞᱤ ᱯᱮᱭᱟ, ᱟᱪᱪᱷᱟ, ᱟᱵᱚ ᱚᱲᱟᱜ ᱨᱮ ᱠᱟᱛᱷᱟ ᱨᱮᱭᱟᱜ, ᱟᱯᱮ ᱚᱲᱟᱜ ᱨᱮ ᱢᱚᱬᱮ ᱦᱚᱲ ᱢᱮᱱᱟᱜ ᱯᱮᱭᱟ, ᱮᱸᱰᱮᱠᱷᱟᱱ ᱜᱚᱜᱚ ᱠᱚ ᱚᱲᱟᱜ ᱨᱮᱱ ᱦᱚᱲ ᱫᱟᱠᱟ ᱠᱩᱞᱟᱹᱜ ᱞᱟᱹᱜᱤᱫ ᱛᱤᱱᱟᱹᱜ ᱯᱟᱹᱭ ᱪᱟᱣᱞᱮ ᱯᱮ ᱥᱚᱝᱮᱜᱼᱟ? ᱠᱟᱛᱷᱟ ᱨᱮᱭᱟᱜ ᱯᱮ ᱯᱟᱹᱭ ᱯᱮ ᱥᱚᱝᱮᱜᱼᱟ᱾ ᱤᱠᱷᱟᱹᱱ ᱚᱱᱟ ᱯᱮ ᱯᱟᱹᱭ ᱛᱮ ᱟᱯᱮ ᱚᱲᱟᱜ ᱨᱮ ᱦᱚᱲ ᱢᱟᱯᱮ ᱟᱱᱴᱟᱜ ᱠᱟᱱ ᱜᱮᱭᱟ, ᱥᱟᱞᱟᱜ ᱛᱮ ᱟᱯᱮ ᱨᱮᱱ ᱡᱟᱦᱟᱸᱭ ᱫᱚ ᱟᱯᱮ ᱚᱲᱟᱜ ᱨᱮ ᱢᱮᱱᱟᱜ ᱠᱚ ᱥᱤᱢ, ᱯᱩᱥᱤ, ᱥᱮᱛᱟ, ᱡᱚᱛᱚ ᱦᱚᱲ ᱫᱟᱠᱟ ᱠᱚ ᱠᱩᱞᱟᱹᱜ ᱠᱟᱱᱟ᱾ ᱩᱱᱠᱩ ᱞᱟᱹᱜᱤᱫ ᱫᱚ ᱫᱚᱲᱦᱟ ᱛᱮᱫᱚ ᱵᱟᱯᱮ ᱵᱟᱠᱷᱨᱟᱭᱮᱜᱼᱟ ᱡᱮ ᱱᱚᱣᱟ ᱫᱚ ᱥᱮᱛᱟ ᱞᱟᱹᱜᱤᱫ, ᱱᱚᱣᱟ ᱫᱚ ᱯᱩᱥᱤ ᱞᱟᱹᱜᱤᱫ᱾ ᱵᱟᱠᱷᱨᱟᱭᱮᱜᱼᱟ ᱯᱮ? ᱛᱷᱚᱲᱟ ᱨᱚᱲ ᱧᱚᱜ ᱯᱮ, ᱵᱟᱠᱷᱨᱟᱭᱮᱜᱼᱟ ᱯᱮ? ᱵᱟᱯᱮ ᱵᱟᱠᱷᱨᱟᱭᱮᱜᱼᱟ᱾ ᱤᱠᱷᱟᱹᱱ ᱥᱮᱛᱟ ᱯᱩᱥᱤ ᱠᱚ ᱠᱩᱞᱟᱹᱜ ᱠᱟᱱᱟ ᱥᱮ ᱵᱟᱝ? ᱠᱩᱞᱟᱹᱜ ᱠᱟᱱᱟ ᱠᱚ᱾ ᱚᱠᱟ ᱠᱷᱚᱡ ᱯᱮ ᱮᱢᱟ ᱠᱚ ᱠᱟᱱᱟ? ᱟᱵᱚᱣᱟᱜ ᱡᱚᱢ ᱫᱟᱠᱟ ᱠᱷᱚᱡ ᱜᱮ᱾ ᱤᱠᱷᱟᱹᱱ ᱡᱟᱦᱟᱸ ᱛᱤᱥ ᱯᱮ ᱩᱭᱦᱟᱹᱨ ᱟᱠᱟᱫᱼᱟ ᱡᱮ ᱥᱚᱢᱟᱡᱽ ᱦᱚᱸ ᱢᱤᱫ ᱪᱩᱯᱩᱫ ᱵᱚ ᱮᱢᱟᱭᱟ, ᱟᱫᱚ ᱟᱵᱚᱣᱟᱜ ᱥᱚᱢᱟᱡᱽ ᱡᱩᱫᱤ ᱵᱟᱭ ᱛᱟᱭᱚᱢᱚᱜ ᱠᱷᱟᱡ, ᱚᱠᱚᱭᱟᱜ ᱥᱚᱢᱟᱡᱽ ᱮ ᱛᱟᱭᱚᱢᱚᱜᱼᱟ? ᱠᱟᱨᱚᱱ ᱫᱚ ᱱᱚᱰᱮ ᱜᱮ ᱠᱟᱱᱟ᱾ ᱥᱚᱢᱟᱡᱟᱜ ᱦᱚᱸ ᱞᱟᱡ ᱢᱮᱱᱟᱜᱼᱟ, ᱞᱮᱠᱤᱱ ᱵᱟᱵᱚ ᱩᱭᱦᱟᱹᱨ ᱛᱤᱭᱟᱹᱜ ᱞᱮᱜᱼᱟ᱾ ᱥᱚᱢᱟᱡᱟᱜ ᱡᱚᱛᱚᱣᱟᱜ ᱢᱮᱱᱟᱜᱼᱟ, ᱞᱮᱠᱤᱱ ᱥᱮᱛᱟ, ᱯᱩᱥᱤ, ᱥᱤᱢ, ᱥᱩᱠᱨᱤ, ᱵᱟᱨᱟᱠ ᱦᱚᱸ ᱟᱵᱚ ᱫᱚ ᱥᱚᱢᱟᱡᱽ ᱟᱹᱣᱨᱤ ᱵᱚᱱ ᱢᱚᱱᱮᱭ ᱛᱮ ᱱᱤᱛ ᱫᱷᱟᱹᱵᱤᱡ ᱟᱵᱚ ᱢᱤᱫ ᱪᱩᱯᱩᱫ ᱦᱚᱸ ᱵᱟᱵᱚ ᱮᱢ ᱟᱠᱟᱜᱼᱟ᱾ ᱟᱨ ᱚᱱᱟᱛᱮ ᱡᱩᱢᱤᱫ ᱫᱩᱲᱩᱵ ᱛᱟᱞᱟᱛᱮ ᱢᱤᱫ ᱪᱩᱯᱩᱫ ᱪᱟᱣᱞᱮ ᱛᱤᱱᱟᱹᱜ ᱵᱚ ᱫᱟᱲᱮᱭᱟᱜᱼᱟ ᱯᱩᱭᱥᱟ ᱫᱷᱚᱨᱚᱢ ᱧᱩᱛᱩᱢ ᱛᱮ ᱯᱨᱚᱛᱤᱠ ᱦᱟᱯᱛᱟ ᱟᱵᱚ ᱡᱩᱢᱤᱫ ᱛᱷᱟᱱ ᱨᱮᱯᱮ ᱫᱟᱱ ᱛᱟᱵᱚᱱ ᱢᱟ, ᱱᱚᱣᱟ ᱟᱯᱮᱧ ᱟᱨᱫᱟᱥ ᱟᱯᱮ ᱠᱟᱱᱟ᱾ ᱚᱱᱟ ᱫᱚ ᱟᱯᱮ ᱟᱛᱳ ᱨᱮᱜᱮ ᱛᱟᱦᱮᱱᱟ, ᱟᱯᱮ ᱜᱮᱯᱮ ᱡᱩᱴᱟᱹᱣᱟ, ᱛᱚᱵᱮ ᱮᱱᱟᱝ ᱮᱴᱟᱜ ᱡᱟᱹᱛᱤ ᱠᱚ ᱞᱮᱠᱟ ᱟᱵᱚᱣᱟᱜ ᱫᱷᱚᱨᱚᱢ ᱜᱟᱲ ᱦᱚᱸ ᱠᱮᱴᱮᱡᱚᱜᱼᱟ, ᱧᱮᱞ ᱧᱟᱢᱚᱜᱼᱟ, ᱟᱵᱚᱨᱮᱱ ᱵᱚᱸᱜᱟ ᱵᱩᱨᱩ ᱦᱚᱸ ᱫᱷᱚᱨᱚᱢ ᱛᱷᱟᱱ ᱨᱮᱠᱚ ᱦᱤᱡᱩᱜᱼᱟ᱾ ᱤᱠᱷᱟᱹᱱ ᱱᱤᱛ ᱫᱚ ᱵᱤᱨ ᱯᱟᱠᱟᱲ ᱨᱮᱜᱮ ᱟᱵᱚᱣᱟᱜ ᱫᱷᱚᱨᱚᱢ ᱛᱷᱟᱱ ᱢᱮᱱᱟᱜᱼᱟ᱾ ᱟᱨ ᱡᱟᱦᱟᱸ ᱠᱟᱨᱚᱱ ᱛᱮ ᱟᱵᱚ ᱫᱚ ᱚᱲᱟᱜ ᱩᱢᱩᱞ ᱨᱮᱵᱚ ᱛᱟᱦᱮᱱᱟ ᱟᱨ ᱵᱚᱸᱜᱟ ᱫᱚ ᱠᱩᱴᱩ ᱴᱟᱺᱰᱤ ᱨᱮ᱾ ᱟᱫᱚ ᱟᱵᱚ ᱵᱚᱱ ᱞᱚᱦᱚᱫᱚᱜ ᱠᱟᱱ ᱠᱷᱟᱡ ᱵᱚᱸᱜᱟ ᱫᱚ ᱵᱟᱠᱚ ᱞᱚᱦᱚᱫᱚᱜᱼᱟ? ᱵᱚᱸᱜᱟ ᱦᱚᱸ ᱡᱟᱹᱨᱩᱲ ᱠᱚ ᱞᱚᱦᱚᱫᱚᱜᱼᱟ᱾ ᱡᱟᱹᱨᱩᱲ ᱟᱵᱚᱨᱮᱱ ᱵᱚᱸᱜᱟ ᱵᱩᱨᱩ ᱯᱨᱟᱠᱨᱤᱛᱤᱠ ᱠᱟᱱᱟ ᱠᱚ, ᱞᱮᱠᱤᱱ ᱚᱱᱟᱨᱮ ᱡᱩᱫᱤ ᱨᱮᱜᱩᱞᱟᱨ ᱵᱟᱵᱚ ᱟᱹᱜᱩᱭᱟ, ᱮᱸᱰᱮᱠᱷᱟᱱ ᱚᱠᱟ ᱪᱚᱝ ᱚᱠᱟ ᱟᱵᱚᱣᱟᱜ ᱵᱚᱸᱜᱟ ᱛᱷᱟᱱ ᱥᱮ ᱟᱵᱚᱨᱮᱱ ᱵᱚᱸᱜᱟ ᱵᱩᱨᱩ ᱟᱵᱚ ᱠᱷᱚᱡ ᱠᱚ ᱥᱟᱺᱜᱤᱧᱚᱜᱼᱟ᱾ ᱚᱱᱟ ᱛᱮᱜᱮ ᱟᱵᱚ ᱵᱚᱱ ᱢᱮᱱᱮᱜᱼᱟ ᱪᱮᱫ? ᱢᱟᱱᱣᱟ ᱢᱤᱫᱴᱮᱱ ᱵᱟᱧᱪᱟᱜ ᱞᱟᱹᱜᱤᱫ ᱮᱡᱮᱱᱰᱟ ᱞᱟᱹᱠᱛᱤᱜᱼᱟ᱾ ᱮᱡᱮᱱᱰᱟ ᱫᱚ ᱪᱮᱫ ᱠᱟᱱᱟ? ᱟᱵᱚ ᱫᱚ ᱪᱮᱫ ᱠᱚ ᱡᱟᱹᱨᱩᱲ ᱟᱵᱚᱱᱟ? ᱢᱤᱫᱴᱮᱱ ᱢᱟᱱᱣᱟ ᱡᱤᱣᱤᱫ ᱛᱟᱦᱮᱱ ᱞᱟᱹᱜᱤᱫ ᱦᱟᱥᱟ, ᱵᱷᱟᱥᱟ, ᱡᱟᱹᱛᱤ, ᱫᱷᱚᱨᱚᱢ ᱟᱨ ᱨᱳᱡᱽᱜᱟᱨ ᱫᱚ ᱞᱟᱹᱠᱛᱤ ᱜᱮᱭᱟ᱾ ᱱᱚᱣᱟ ᱢᱚᱬᱮ ᱜᱚᱴᱮᱡ ᱡᱩᱲᱩ ᱟᱵᱚ ᱢᱟᱱᱣᱟ ᱞᱮᱠᱟ ᱧᱮᱞ ᱧᱟᱢᱚᱜ ᱞᱟᱹᱜᱤᱫ ᱞᱟᱹᱠᱛᱤ ᱟᱵᱚᱱᱟ᱾ ᱤᱠᱷᱟᱹᱱ ᱱᱚᱣᱟ ᱵᱚᱱ ᱵᱤᱪᱟᱹᱨ ᱞᱮᱠᱷᱟᱱ ᱱᱤᱛ ᱫᱷᱟᱹᱵᱤᱡ ᱟᱵᱚ ᱫᱚ ᱟᱹᱣᱨᱤ ᱵᱚᱱ ᱧᱟᱢᱟ᱾ ᱱᱚᱣᱟ ᱜᱮ ᱠᱟᱱᱟ ᱮᱡᱮᱱᱰᱟ, ᱵᱟᱝ ᱡᱤᱛᱠᱟᱹᱨ ᱟᱠᱟᱱ ᱛᱟᱵᱚᱱᱟ᱾ ᱤᱱᱟᱹ ᱛᱟᱞᱟᱨᱮ ᱱᱚᱣᱟ ᱱᱤᱨᱟᱹᱭ ᱟᱨ ᱱᱟᱯᱟᱭ ᱛᱮ ᱪᱟᱞᱟᱣ ᱵᱟᱱᱟᱣ ᱞᱟᱹᱜᱤᱫ ᱟᱵᱚ ᱥᱚᱢᱟᱡᱽ ᱨᱮ ᱥᱩᱫᱷᱟᱹᱨ ᱦᱚᱸ ᱞᱟᱹᱠᱛᱤᱜᱼᱟ᱾ ᱱᱤᱛ ᱟᱵᱚᱣᱟᱜ ᱥᱚᱢᱟᱡᱽ ᱨᱮᱫᱚ ᱨᱩᱢᱩᱜ, ᱵᱩᱞᱩᱜ, ᱰᱟᱸᱰᱚᱢ, ᱵᱟᱨᱚᱱ, ᱰᱟᱹᱱ ᱯᱟᱱᱛᱤ, ᱦᱤᱥᱟᱹ ᱥᱩᱭᱟᱹ, ᱱᱚᱣᱟ ᱛᱮᱜᱮ ᱜᱟᱵᱟᱣ ᱟᱠᱟᱱᱟ ᱯᱟᱥᱮᱡ ᱤᱧ ᱩᱭᱦᱟᱹᱨᱟ᱾ ᱱᱚᱣᱟ ᱛᱮᱜᱮ ᱜᱟᱵᱟᱣ ᱟᱠᱟᱱᱟ᱾ ᱡᱟᱦᱟᱸᱭ ᱡᱩᱫᱤ ᱱᱟᱥᱮ ᱠᱟᱹᱴᱤᱡ ᱮ ᱞᱟᱦᱟᱭᱮᱱᱟ, ᱦᱤᱥᱟᱹᱣᱟᱭᱟ ᱵᱚ, ᱵᱟᱝ? ᱚᱠᱚᱭᱴᱟᱜ ᱵᱩᱰᱷᱤ ᱪᱚᱝ ᱛᱷᱚᱲᱟ ᱵᱟᱭ ᱟᱹᱨᱩᱵ ᱥᱟᱯᱷᱟ ᱫᱟᱲᱮᱭᱟᱜ ᱠᱟᱱᱟ, ᱰᱟᱴᱟ ᱠᱟᱹᱴᱤᱡ ᱩᱰᱩᱠ ᱧᱚᱜ ᱮᱱ ᱛᱟᱭᱟ, ᱩᱵ ᱠᱚ ᱵᱟᱭ ᱱᱟᱹᱠᱤᱡ ᱫᱟᱲᱮᱭᱟᱜ ᱠᱟᱱᱟ, ᱡᱟᱴᱟᱭᱮᱱᱟᱭ, ᱮᱸᱰᱮᱠᱷᱟᱱ ᱩᱱᱤ ᱫᱚᱵᱚ ᱰᱟᱹᱱᱤᱭᱟ᱾ ᱦᱩᱭᱩᱜ ᱠᱟᱱᱟ ᱥᱮ ᱵᱟᱝ? ᱟᱫᱚ ᱢᱟᱱᱣᱟ ᱜᱮ ᱢᱟᱱᱣᱟ ᱠᱤ ᱠᱚ ᱰᱟᱹᱱᱩᱜᱼᱟ? ᱯᱟᱹᱛᱭᱟᱹᱜ ᱟᱯᱮ? ᱡᱩᱫᱤ ᱰᱟᱹᱱ ᱠᱚᱜᱼᱟ ᱦᱩᱱᱟᱹᱝ, ᱩᱱᱤ ᱨᱮᱱ ᱦᱚᱸᱛᱚ ᱜᱤᱫᱟᱹᱨ ᱯᱤᱫᱟᱹᱨ ᱢᱮᱱᱟᱜ ᱠᱚᱣᱟ, ᱠᱟᱹᱴᱤᱡ ᱨᱮᱜᱮ ᱯᱚᱦᱟᱜ ᱡᱚᱢ ᱠᱤᱠᱚ ᱪᱚ? ᱱᱚᱣᱟ ᱫᱚ ᱥᱚᱢᱟᱡᱽ ᱛᱟᱭᱱᱚᱢ ᱨᱮᱭᱟᱜ ᱢᱤᱫ ᱢᱟᱨᱟᱝ ᱵᱟᱹᱲᱤᱡᱟᱜ ᱞᱚᱠᱠᱷᱚᱱ ᱠᱟᱱᱟ᱾ ᱟᱨ ᱚᱱᱠᱟᱜᱮ ᱟᱵᱚᱣᱟᱜ ᱥᱚᱢᱟᱡᱽ ᱨᱮ ᱟᱨᱦᱚᱸ ᱢᱤᱫᱴᱮᱱ ᱢᱟᱨᱟᱝ ᱵᱟᱹᱲᱤᱡ ᱪᱮᱫ? ᱟᱯᱮ ᱩᱭᱦᱟᱹᱨ ᱯᱮ᱾ ᱟᱪᱪᱷᱟ, ᱛᱤᱱᱟᱹᱜ ᱜᱟᱱ ᱜᱚᱜᱚ ᱦᱚᱲ ᱱᱚᱰᱮ ᱯᱟᱹᱣᱨᱟᱹ ᱦᱟᱺᱰᱤ, ᱵᱚᱰᱚᱡ ᱦᱟᱺᱰᱤ ᱯᱮ ᱧᱩᱭᱟ? ᱢᱟᱥᱮ ᱠᱟᱹᱴᱤᱡ ᱛᱤ ᱛᱩᱞ ᱯᱮ᱾ ᱚᱠᱚᱭ ᱦᱚᱸ ᱵᱟᱯᱮ ᱛᱩᱞᱟ᱾ ᱪᱩᱠᱩ ᱪᱩᱠᱩ ᱛᱮᱯᱮ ᱧᱩᱭᱮᱫ ᱨᱮᱦᱚᱸ ᱵᱟᱯᱮ ᱛᱩᱞᱟ᱾ ᱪᱮᱫᱟᱜ ᱥᱮ ᱯᱮ ᱞᱟᱡᱟᱜ ᱠᱟᱱᱟ᱾ ᱟᱪᱪᱷᱟ, ᱟᱵᱚᱨᱮᱱ ᱵᱚᱸᱜᱟ ᱵᱩᱨᱩ ᱡᱟᱦᱟᱸ ᱛᱤᱥ ᱦᱟᱺᱰᱤ ᱠᱚ ᱠᱚᱭ ᱟᱠᱟᱱᱟ, ᱢᱮᱱ ᱟᱠᱟᱫ ᱟᱠᱚ, "ᱫᱮ ᱦᱟᱺᱰᱤ ᱮᱢᱟᱞᱮᱢ, ᱟᱞᱮ ᱫᱚ ᱟᱨ ᱵᱟᱝᱠᱷᱟᱱ ᱵᱟᱞᱮ ᱵᱟᱛᱟᱣᱟ"? ᱢᱮᱱ ᱟᱠᱟᱫ ᱟᱠᱚ ᱠᱤ? ᱵᱟᱠᱚ ᱢᱮᱱ ᱟᱠᱟᱫᱼᱟ᱾ ᱞᱮᱠᱤᱱ ᱵᱚ ᱮᱢᱟ ᱠᱚ ᱠᱟᱱᱟ ᱥᱮ ᱵᱟᱝ? ᱟᱫᱚ ᱩᱭᱦᱟᱹᱨ ᱯᱮ, ᱟᱢ ᱢᱤᱫᱴᱮᱱ ᱵᱷᱤᱛᱟᱹᱨ ᱥᱮᱫ ᱨᱮᱢ ᱤᱫᱤ ᱠᱮᱫᱟ ᱢᱤᱫ ᱵᱟᱹᱴᱤ ᱟᱨ ᱯᱷᱩᱲᱩᱜ ᱥᱟᱞᱟᱜ, ᱟᱢ ᱛᱟᱭᱚᱢ ᱛᱮ ᱜᱤᱫᱟᱹᱨ ᱦᱚᱸᱭ ᱥᱮᱱ ᱮᱱᱟ, ᱵᱚᱸᱜᱟ ᱵᱩᱨᱩ ᱠᱚᱢ ᱵᱚᱸᱜᱟ ᱵᱩᱨᱩ ᱵᱟᱲᱟᱣᱟᱜ ᱠᱚᱣᱟ, ᱤᱱᱟᱹ ᱥᱟᱨᱮᱡᱟᱜ ᱫᱚ ᱟᱢᱮᱢ ᱧᱩ ᱠᱮᱫᱟ, ᱟᱢ ᱥᱟᱞᱟᱜ ᱩᱱᱤ ᱠᱟᱹᱴᱤᱡ ᱜᱤᱫᱽᱨᱟᱹᱭ ᱥᱮᱱ ᱟᱠᱟᱱ, ᱮᱢᱟᱭᱟᱢ? ᱮᱢᱟᱭᱟᱢ? ᱵᱟᱢ ᱮᱢᱟᱭᱟ᱾ ᱟᱢ ᱦᱚᱸᱢ ᱵᱟᱰᱟᱭ ᱜᱮᱭᱟ ᱱᱚᱣᱟ ᱡᱤᱱᱤᱥ ᱫᱚ ᱵᱟᱹᱲᱤᱡ ᱜᱮᱭᱟ, ᱞᱮᱠᱤᱱ ᱵᱚᱸᱜᱟ ᱴᱷᱮᱡ ᱮᱢ ᱜᱩᱞᱟᱢ ᱟᱠᱟᱱᱟ ᱛᱷᱚᱨ᱾ ᱯᱟᱥᱮᱡ ᱵᱟᱹᱧ ᱮᱢᱟᱭ ᱠᱷᱟᱡ ᱵᱚᱦᱚᱜ ᱦᱟᱹᱥᱩ, ᱞᱟᱡ ᱦᱟᱹᱥᱩ, ᱠᱟᱴᱟ ᱦᱟᱹᱥᱩ ᱠᱚ ᱧᱟᱢᱮᱧ, ᱚᱱᱟ ᱵᱚᱛᱚᱨ ᱛᱮ ᱟᱢ ᱩᱱᱤᱢ ᱵᱚᱸᱜᱟᱣᱟᱭ ᱠᱟᱱᱟ᱾ ᱤᱠᱷᱟᱹᱱ ᱱᱤᱛᱟᱜ ᱡᱩᱜᱽ ᱨᱮ ᱵᱚᱦᱚᱜ ᱦᱟᱹᱥᱩ, ᱞᱟᱡ ᱦᱟᱹᱥᱩ, ᱠᱟᱴᱟ ᱦᱟᱹᱥᱩ, ᱰᱟᱴᱟ ᱦᱟᱹᱥᱩ ᱫᱚ ᱰᱟᱠᱛᱚᱨ ᱴᱷᱮᱡ ᱥᱮᱱ ᱞᱮᱱᱠᱷᱟᱱ ᱨᱟᱱ ᱧᱟᱢᱚᱜᱼᱟ᱾ ᱟᱫᱚ ᱚᱱᱟ ᱵᱚᱸᱜᱟ ᱦᱟᱺᱰᱤ ᱵᱚᱸᱜᱟ ᱢᱟᱢ ᱮᱢᱟᱫᱮᱭᱟ, ᱤᱧ ᱦᱚᱸᱧ ᱧᱩ ᱞᱮᱠᱷᱟᱡ, ᱛᱤᱦᱤᱧ ᱡᱩᱫᱤ ᱵᱟᱨ ᱵᱟᱹᱴᱤ ᱜᱟᱱ ᱠᱟᱛᱮ ᱤᱧ ᱦᱮᱡ ᱠᱚᱜᱼᱟ, ᱱᱚᱣᱟᱧ ᱞᱟᱹᱭ ᱫᱟᱲᱮ ᱠᱮᱯᱮᱭᱟ? ᱤᱧ ᱜᱮ ᱛᱤᱸᱜᱩᱜ ᱨᱮ ᱥᱟᱢᱵᱲᱟᱣ ᱵᱟᱹᱱᱩᱜ, ᱦᱚᱸᱜᱼᱚ ᱱᱚᱝᱠᱟ ᱵᱟᱲᱟ ᱠᱚᱜ ᱤᱧ, ᱮᱱᱠᱷᱟᱱ ᱛᱮ ᱟᱯᱮᱧ ᱞᱟᱹᱭ ᱟᱯᱮ, ᱦᱮᱸ ᱥᱮ ᱵᱟᱝ? ᱟᱫᱚ ᱵᱚᱸᱜᱟ ᱠᱚ ᱵᱩᱞᱩᱜ ᱠᱟᱱᱟ ᱥᱮ ᱵᱟᱝ, ᱢᱟᱥᱮ ᱞᱟᱹᱭ ᱯᱮ? ᱟᱨᱮ, ᱢᱟᱱᱣᱟᱢ ᱵᱩᱞᱩᱜ ᱠᱟᱱ ᱠᱷᱟᱡ ᱵᱚᱸᱜᱟ ᱪᱮᱠᱟ ᱵᱟᱭ ᱵᱩᱞᱩᱜᱼᱟ? ᱟᱨᱮ, ᱵᱚᱸᱜᱟ ᱦᱚᱸᱠᱚ ᱵᱩᱞ ᱟᱠᱟᱱ ᱛᱮ ᱟᱥᱤᱨᱵᱟᱫᱽ ᱵᱟᱠᱚ ᱮᱢ ᱫᱟᱲᱮᱭᱟᱵᱚ ᱠᱟᱱᱟᱧ ᱞᱟᱹᱭ ᱟᱯᱮ ᱠᱟᱱᱟ᱾ ᱟᱨ ᱵᱚᱸᱜᱟ ᱫᱚ ᱵᱟᱠᱚ ᱢᱮᱱ ᱟᱠᱟᱜᱼᱟ ᱚᱠᱟ ᱨᱮᱦᱚᱸ, "ᱤᱧ ᱫᱚ ᱢᱤᱫ ᱪᱚᱰᱚᱨ ᱥᱮ ᱢᱤᱫ ᱴᱩᱠᱩᱡ ᱵᱟᱨ ᱴᱩᱠᱩᱡ ᱤᱢᱟᱹᱧ ᱢᱮ", ᱵᱟᱠᱚ ᱢᱮᱱ ᱟᱠᱟᱜᱼᱟ᱾ ᱵᱚᱸᱜᱟ ᱱᱚᱣᱟ ᱠᱚ ᱢᱮᱱ ᱟᱠᱟᱜᱼᱟ, "ᱟᱢ ᱪᱮᱫ ᱮᱢ ᱡᱚᱢᱟ, ᱟᱢ ᱤᱧ ᱪᱮᱫ ᱮᱢ ᱤᱢᱟᱹᱧᱟ, ᱤᱧ ᱫᱚ ᱚᱱᱟᱜᱤᱧ ᱟᱸᱜᱚᱪ ᱛᱟᱢᱟ᱾" ᱩᱱᱤ ᱫᱚ ᱵᱟᱭ ᱠᱷᱚᱡᱚᱜ ᱠᱟᱱᱟ ᱦᱟᱱᱟ ᱥᱮ ᱱᱚᱣᱟ ᱤᱢᱟᱹᱧ ᱢᱮ᱾ ᱟᱫᱚ ᱚᱱᱟᱛᱮ ᱟᱵᱚ ᱵᱚᱱ ᱢᱮᱱᱮᱜᱼᱟ ᱡᱮ ᱟᱵᱚᱣᱟᱜ ᱥᱚᱢᱟᱡᱽ ᱨᱮ ᱱᱚᱜᱼᱚ ᱱᱚᱣᱟ ᱦᱚᱸ ᱢᱤᱫᱴᱮᱱ ᱵᱟᱹᱲᱤᱡ ᱢᱮᱱᱟᱜᱼᱟ, ᱡᱟᱦᱟᱸ ᱠᱟᱨᱚᱱ ᱛᱮ ᱥᱚᱢᱟᱡᱽ ᱨᱮᱵᱚᱱ ᱪᱚᱨᱪᱟᱭᱟ᱾ ᱡᱟᱦᱟᱸ ᱛᱤᱱ ᱨᱮ ᱢᱤᱫᱴᱮᱱ ᱠᱚᱲᱟ ᱵᱟᱹᱦᱩ ᱧᱮᱞᱮ ᱦᱮᱡ ᱞᱮᱱᱠᱷᱟᱱ ᱠᱩᱲᱤ ᱥᱮᱫ ᱨᱮᱱ ᱪᱮᱫ ᱠᱚ ᱢᱮᱱ ᱞᱟᱦᱟᱭᱟ? ᱢᱟᱲᱟᱝ ᱨᱮ ᱠᱚᱲᱟᱣᱟᱜ ᱠᱟᱛᱷᱟ ᱠᱚ ᱵᱟᱰᱟᱭ ᱞᱮᱠᱷᱟᱡ ᱜᱮ ᱢᱟᱲᱟᱝ ᱨᱮᱜᱮ ᱠᱚ ᱪᱚᱨᱪᱟᱭᱟ, "ᱟᱪᱪᱷᱟ, ᱡᱟᱶᱟᱭ ᱠᱚᱲᱟ ᱦᱟᱺᱰᱤ ᱧᱩᱭᱟ ᱥᱮ ᱵᱟᱝ?" ᱢᱮᱱᱟᱯᱮ ᱥᱮ ᱵᱟᱝ? ᱢᱟᱲᱟᱝ ᱨᱮᱜᱮ ᱯᱮ ᱢᱮᱱᱟ, "ᱦᱟᱺᱰᱤ ᱧᱩᱭᱟ ᱥᱮ ᱵᱟᱝ?" ᱪᱮᱫᱟᱜ ᱯᱮ ᱢᱮᱱᱟ? ᱢᱚᱡᱽ ᱜᱮᱭᱟ ᱚᱱᱟᱛᱮ ᱥᱮ ᱵᱟᱹᱲᱤᱡ ᱜᱮᱭᱟ ᱢᱮᱱᱛᱮ? ᱟᱯᱮ ᱯᱮ ᱵᱟᱰᱟᱭᱟ ᱡᱚᱛᱚ ᱦᱚᱲ, ᱢᱟᱱᱮ ᱦᱟᱺᱰᱤ ᱧᱩ ᱞᱮᱠᱷᱟᱡ ᱡᱟᱶᱟᱭ ᱠᱚᱲᱟ ᱟᱞᱮᱨᱮᱱ ᱠᱩᱲᱤ ᱦᱚᱸ ᱱᱟᱦᱟᱜ ᱢᱚᱡᱽ ᱛᱮ ᱵᱟᱭ ᱫᱚᱦᱚᱭᱮᱭᱟ᱾ ᱜᱷᱟᱱᱮ ᱫᱚ ᱰᱟᱴᱟᱭ ᱫᱟᱞ ᱯᱷᱩᱞᱟᱹᱣ ᱛᱟᱭᱟ ᱵᱟᱝ, ᱜᱷᱟᱱᱮ ᱫᱚ ᱠᱟᱴᱟᱭ ᱫᱟᱞ ᱯᱷᱩᱞᱟᱹᱣ ᱛᱟᱭᱟ᱾ ᱠᱟᱨᱚᱱ ᱦᱟᱺᱰᱤᱢ ᱧᱩ ᱞᱮᱠᱷᱟᱡ ᱫᱚ ᱱᱚᱣᱟ ᱱᱟᱹᱛᱷᱩ ᱫᱚ ᱢᱟᱱᱮ ᱵᱩᱞᱩᱝ ᱴᱷᱤᱠ ᱜᱮ ᱠᱷᱟᱡ ᱦᱚᱸ ᱥᱟᱵᱟᱜ ᱜᱮ ᱵᱩᱡᱷᱟᱹᱜᱼᱟ, ᱦᱮᱸ ᱥᱮ ᱵᱟᱝ? ᱟᱨ ᱵᱟᱠᱷᱟᱡ ᱠᱷᱟᱨᱟ ᱜᱮ ᱵᱩᱡᱷᱟᱹᱜᱼᱟ᱾ ᱟᱫᱚ ᱴᱷᱤᱠ ᱛᱮ ᱩᱱᱤ ᱮᱜᱮᱨᱮᱭᱟ, ᱮᱜᱮᱨᱮᱭᱟᱭ ᱥᱮ ᱵᱟᱝ? ᱟᱫᱚ ᱩᱭᱦᱟᱹᱨ ᱯᱮ, ᱟᱵᱚᱣᱟᱜ ᱥᱚᱢᱟᱡᱽ ᱨᱮᱫᱚ ᱵᱚᱸᱜᱟ ᱵᱩᱨᱩ ᱛᱷᱟᱱ ᱨᱮ ᱦᱟᱺᱰᱤ ᱜᱮᱵᱚ ᱥᱟᱢᱟᱝ ᱟᱠᱟᱜᱼᱟ, ᱟᱨ ᱱᱚᱛᱮ ᱫᱚᱵᱚᱱ ᱠᱷᱚᱡᱚᱜ ᱠᱟᱱᱟ ᱦᱟᱺᱰᱤ ᱵᱟᱝ ᱧᱩ ᱡᱟᱶᱟᱭ ᱞᱮ ᱧᱟᱢ ᱞᱮᱠᱷᱟᱡ ᱟᱹᱰᱤ ᱢᱚᱡᱽ ᱦᱩᱭ ᱠᱚᱜᱼᱟ᱾ ᱟᱫᱚᱢ ᱧᱟᱢᱮᱭᱟ? ᱟᱨᱮ, ᱟᱢᱟᱜ ᱥᱚᱢᱟᱡᱽ ᱨᱮᱢᱟ ᱦᱟᱺᱰᱤ ᱛᱮ ᱯᱮᱨᱮᱡ ᱟᱠᱟᱱ ᱫᱚ, ᱚᱠᱟᱨᱮ ᱦᱟᱺᱰᱤ ᱵᱟᱝ ᱧᱩ ᱡᱟᱶᱟᱭ ᱫᱚᱢ ᱧᱟᱢᱮᱭᱟ? ᱚᱵᱚᱥᱥᱚᱢ ᱧᱟᱢᱮᱭᱟ, ᱡᱟᱹᱨᱩᱲᱮᱢ ᱧᱟᱢᱮᱭᱟ᱾ ᱚᱠᱟᱨᱮ? ᱫᱤᱠᱩ ᱥᱚᱢᱟᱡᱽ ᱨᱮ᱾ ᱢᱩᱥᱞᱟᱹ ᱠᱚᱫᱚ ᱦᱟᱺᱰᱤ ᱵᱟᱠᱚ ᱧᱩᱭᱟ, ᱮᱴᱟᱜ ᱜᱟᱛᱟᱠ ᱨᱮᱱ ᱦᱚᱲ ᱟᱵᱚ ᱞᱮᱠᱟ ᱦᱟᱺᱰᱤ ᱵᱟᱠᱚ ᱧᱩᱭᱟ᱾ ᱟᱨ ᱚᱱᱟᱛᱮ ᱱᱤᱛᱚᱜ ᱥᱳᱥᱟᱞ ᱢᱤᱰᱤᱭᱟ ᱨᱮᱯᱮ ᱧᱮᱞᱮᱫ ᱜᱮᱭᱟ, ᱟᱹᱰᱤ ᱜᱟᱱ ᱦᱚᱲ ᱠᱩᱲᱤ ᱠᱚᱫᱚ ᱫᱤᱠᱩ ᱠᱚᱲᱟ ᱨᱮᱠᱚ ᱡᱟᱶᱟᱭᱚᱜ ᱠᱟᱱᱟ, ᱦᱮᱸ ᱥᱮ ᱵᱟᱝ? ᱟᱫᱚ ᱚᱱᱟᱛᱮ ᱠᱚᱲᱟ ᱠᱚᱦᱚᱸᱧ ᱥᱟᱵᱫᱷᱟᱱ ᱠᱟᱯᱮ ᱠᱟᱱᱟ, ᱥᱩᱫᱷᱟᱹᱨᱚᱜ ᱯᱮ ᱱᱚᱣᱟ ᱠᱷᱚᱱ, ᱵᱟᱝᱠᱷᱟᱱ ᱥᱟᱱᱟᱢ ᱠᱩᱲᱤ ᱠᱚ ᱡᱟᱶᱟᱭ ᱵᱟᱹᱜᱤ ᱪᱟᱵᱟ ᱟᱵᱚᱱᱟ᱾ ᱢᱟ ᱮᱸᱜᱟᱛᱮ, ᱪᱮᱫ ᱵᱚ ᱪᱮᱠᱟᱭᱟ? ᱥᱟᱹᱨᱤ ᱠᱟᱛᱷᱟᱧ ᱞᱟᱹᱭ ᱟᱯᱮ ᱠᱟᱱᱟ, ᱱᱚᱣᱟ ᱫᱚ ᱯᱨᱮᱡᱮᱱᱴ ᱨᱮ ᱪᱟᱞᱟᱜ ᱠᱟᱱᱟ᱾ ᱟᱫᱚ ᱚᱱᱟᱛᱮ ᱟᱵᱚ ᱫᱚᱵᱚ ᱢᱮᱱᱮᱜᱼᱟ, ᱚᱠᱚᱭ ᱧᱩ ᱥᱟᱱᱟᱭᱮᱫᱮᱭᱟᱭ ᱧᱩᱭ ᱢᱟ, ᱚᱱᱟ ᱨᱮᱫᱚ ᱵᱟᱫᱷᱟ ᱵᱟᱹᱱᱩᱜᱼᱟ᱾ ᱤᱠᱷᱟᱹᱱ ᱵᱚᱸᱜᱟ ᱵᱩᱨᱩ ᱴᱷᱟᱶ ᱨᱮ ᱟᱵᱚᱣᱟᱜ ᱱᱚᱣᱟ ᱦᱟᱺᱰᱤ ᱫᱚ ᱵᱟᱵᱚ ᱥᱟᱢᱟᱝ ᱞᱮᱠᱷᱟᱱ ᱵᱮᱥᱚᱜᱚᱜᱼᱟ᱾ ᱪᱮᱫᱟᱜ? ᱟᱯᱮ ᱦᱚᱸᱯᱮ ᱵᱟᱰᱟᱭᱟ, ᱡᱩᱜᱽ ᱡᱩᱜᱽ ᱠᱷᱚᱱ ᱟᱵᱚᱣᱟᱜ ᱛᱤᱱᱨᱮ ᱫᱷᱚᱨᱚᱢ ᱠᱚ ᱵᱮᱱᱟᱣ ᱞᱮᱜᱼᱟ, ᱥᱟᱵ ᱨᱟᱠᱟᱵ ᱞᱮᱫ ᱠᱚᱣᱟ ᱠᱚ ᱵᱚᱸᱜᱟ ᱵᱩᱨᱩ, ᱞᱚᱴᱟ ᱫᱟᱜ ᱫᱚᱲᱚᱢ ᱠᱟᱛᱮᱫ ᱜᱮ ᱵᱚᱸᱜᱟ ᱦᱚᱸᱠᱚ ᱧᱟᱢ ᱞᱮᱫ ᱠᱚᱣᱟ ᱥᱮ ᱱᱚᱣᱟ ᱥᱟᱨᱱᱟ ᱫᱷᱚᱨᱚᱢ ᱠᱚ ᱯᱟᱸᱡᱟ ᱧᱟᱢ ᱟᱠᱟᱫᱼᱟ ᱥᱟᱨ ᱛᱮᱨᱟᱝ ᱠᱟᱛᱮᱫ᱾ ᱟᱨ ᱩᱱ ᱠᱷᱚᱱ ᱜᱮ ᱟᱵᱚ ᱟᱹᱫᱤᱵᱟᱹᱥᱤ ᱥᱟᱱᱛᱟᱞ ᱥᱚᱢᱟᱡᱽ ᱨᱮ ᱱᱚᱜᱼᱚᱭ ᱱᱟᱣᱟ ᱯᱮᱲᱟᱭ ᱦᱮᱡ ᱞᱮᱱᱠᱷᱟᱱ ᱞᱚᱴᱟ ᱫᱟᱜ ᱡᱚᱦᱟᱨ ᱟᱭᱟᱢ᱾ ᱢᱤᱫ ᱞᱚᱴᱟ ᱦᱟᱺᱰᱤ ᱢᱟ ᱵᱟᱵᱚ ᱮᱢᱟ ᱠᱚ ᱠᱟᱱᱟ, ᱥᱮ ᱵᱚ ᱮᱢᱟ ᱠᱚ ᱠᱟᱱᱟ? ᱢᱟᱥᱮ ᱞᱟᱹᱭ ᱯᱮ᱾ ᱟᱨ ᱵᱟᱠᱷᱟᱡ ᱟᱞᱮ ᱦᱚᱸᱞᱮ ᱦᱮᱡ ᱠᱟᱱᱟ, ᱯᱮᱲᱟ ᱠᱟᱱᱟᱞᱮ, ᱢᱤᱫ ᱞᱚᱴᱟ ᱯᱮ ᱮᱢ ᱠᱮᱞᱮᱭᱟ, ᱱᱮ ᱜᱚᱢᱠᱮ ᱧᱩ ᱧᱚᱜ ᱠᱟᱜ ᱯᱮ, ᱵᱟᱠᱷᱟᱡ ᱠᱟᱛᱷᱟ ᱠᱚ ᱱᱟᱦᱟᱜ ᱵᱟᱯᱮ ᱨᱚᱲ ᱫᱟᱲᱮᱭᱟᱜᱼᱟ᱾ ᱠᱤᱱᱛᱩ ᱵᱟᱯᱮ ᱨᱚᱲᱟ, ᱪᱮᱫᱟᱜ? ᱟᱫᱚ ᱱᱩᱭ ᱜᱮ ᱢᱤᱫᱴᱮᱱ, ᱤᱧ ᱫᱚ ᱜᱚᱴᱟᱧ ᱞᱟᱹᱭ ᱟᱠᱚ ᱠᱟᱱᱟ᱾ ᱱᱚᱜᱼᱚᱭ ᱦᱚᱞᱟ ᱢᱟᱸᱫᱷᱮᱨ ᱜᱮ ᱥᱳᱱᱤᱛᱯᱩᱨ ᱥᱮᱫ ᱠᱷᱚᱱ ᱫᱟᱬᱟ ᱢᱩᱪᱟᱹᱫ ᱠᱟᱛᱮ 2 ᱫᱤᱱ ᱚᱲᱟᱜ ᱨᱤᱧ ᱛᱟᱦᱮᱸᱭᱮᱱᱟ, ᱤᱱᱟᱹ ᱯᱚᱨᱮ ᱛᱤᱦᱤᱧ ᱟᱯᱮ ᱴᱷᱮᱱ ᱦᱮᱡ ᱟᱠᱟᱱᱟ᱾ ᱥᱚᱢᱟᱡᱽ ᱨᱮ ᱡᱩᱫᱤ ᱰᱟᱹᱱ ᱢᱮᱱᱟᱭ ᱠᱷᱟᱱ ᱡᱚᱛᱚ ᱠᱷᱚᱱ ᱢᱟᱨᱟᱝ ᱠᱟᱱᱟᱭ ᱦᱟᱺᱰᱤ, ᱱᱩᱭ ᱜᱮ ᱠᱟᱱᱟᱭ ᱰᱮᱧᱡᱟᱨᱟᱥ ᱰᱟᱹᱱ᱾ ᱟᱨᱮ ᱤᱱ ᱵᱚᱨᱚᱭ ᱡᱚᱢᱟ, ᱛᱤᱱ ᱠᱚᱨᱮ ᱪᱚᱭ ᱡᱚᱢ ᱪᱟᱵᱟᱭ ᱛᱟᱢ, ᱵᱩᱡᱷᱟᱹᱣ ᱜᱮ ᱵᱟᱢ ᱧᱟᱢᱟ᱾ ᱟᱨᱮ ᱡᱚᱢ ᱪᱟᱵᱟ ᱞᱮᱠᱷᱟᱡ ᱠᱟᱴᱟ ᱯᱷᱩᱞᱟᱹᱜ ᱛᱟᱢᱟ, ᱢᱮᱫᱦᱟ ᱯᱷᱩᱞᱟᱹᱜ ᱛᱟᱢᱟ, ᱡᱚᱛᱚᱣᱟᱜ ᱦᱚᱲ ᱞᱮᱠᱟ ᱦᱚᱸ ᱵᱟᱢ ᱧᱮᱞᱚᱜᱼᱟ, ᱵᱟᱝ? ᱟᱢᱟᱜ ᱨᱩᱯ ᱢᱚᱦᱚᱨ ᱠᱚᱭ ᱡᱩᱫᱟᱹᱭ ᱛᱟᱢᱟ᱾ ᱟᱫᱚ ᱱᱩᱭ ᱡᱩᱫᱤ ᱰᱟᱹᱱ ᱵᱟᱢ ᱢᱮᱛᱟᱭ, ᱪᱤᱞᱤ ᱠᱟᱱᱟᱭ ᱰᱟᱹᱱ ᱫᱚ? ᱚᱱᱟᱛᱮ ᱥᱚᱢᱟᱡᱽ ᱨᱮ ᱡᱚᱛᱚ ᱠᱷᱚᱡ ᱢᱟᱨᱟᱝ ᱰᱟᱹᱱ ᱡᱩᱫᱤ ᱢᱮᱱᱟᱭᱟ, ᱦᱟᱺᱰᱤ ᱠᱟᱱᱟᱭ᱾ ᱱᱚᱣᱟ ᱩᱭᱦᱟᱹᱨ ᱠᱟᱜ ᱯᱮ᱾ ᱟᱨ ᱚᱠᱚᱭ ᱠᱚ ᱧᱩ ᱥᱟᱱᱟᱭᱮᱫ ᱠᱚᱣᱟ, ᱩᱱᱠᱩ ᱫᱚᱠᱚ ᱧᱩᱭ ᱢᱟ, ᱤᱧᱟᱹᱜ ᱵᱟᱫᱷᱟ ᱨᱮᱭᱟᱜ ᱫᱚ ᱠᱳᱭ ᱵᱟᱹᱱᱩᱜᱼᱟ᱾ ᱞᱮᱠᱤᱱ ᱥᱚᱢᱟᱡᱽ ᱥᱟᱹᱨᱤᱜᱮ ᱵᱟᱧᱪᱟᱣ ᱥᱟᱱᱟᱭᱮᱫ ᱵᱚᱱ ᱠᱷᱟᱱ, ᱟᱵᱚ ᱱᱤᱛ ᱫᱚ ᱥᱩᱫᱷᱟᱹᱨᱚᱜ ᱛᱮ ᱦᱩᱭᱩᱜᱼᱟ᱾ ᱱᱚᱣᱟ ᱜᱮᱵᱚ ᱢᱮᱱ ᱠᱮᱜᱼᱟ, ᱥᱚᱢᱟᱡᱽ ᱥᱩᱫᱷᱟᱹᱨ᱾ ᱤᱱᱟᱹ ᱠᱟᱛᱮᱫ ᱢᱟᱨᱟᱝ ᱮᱠᱚᱛᱟ, ᱵᱨᱤᱦᱚᱛ ᱮᱠᱛᱟ᱾ ᱪᱮᱫ ᱠᱟᱱᱟ ᱵᱨᱤᱦᱚᱛ ᱮᱠᱛᱟ ᱫᱚ? ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ, ᱚᱨᱩᱱᱟᱪᱚᱞ, ᱛᱨᱤᱯᱩᱨᱟ, ᱱᱮᱯᱟᱞ, ᱵᱷᱩᱴᱟᱱ, ᱵᱟᱝᱞᱟᱫᱮᱥ, ᱜᱚᱴᱟ ᱥᱟᱱᱛᱟᱲ ᱵᱚ ᱯᱮᱨᱮᱡ ᱟᱠᱟᱱᱟ᱾ ᱢᱤᱫ ᱡᱟᱹᱛᱤ ᱨᱮᱱ ᱠᱟᱱ ᱜᱮᱭᱟ ᱵᱚ᱾ ᱟᱵᱚᱣᱟᱜ ᱟᱹᱨᱤᱪᱟᱹᱞᱤ, ᱰᱚᱵᱚᱜ ᱡᱚᱦᱟᱨ, ᱨᱟᱭᱨᱤᱛ, ᱯᱚᱨᱚᱵᱽ ᱯᱩᱱᱟᱹᱭ, ᱟᱹᱫᱤᱵᱟᱹᱥᱤ ᱜᱟᱛᱟᱠ ᱨᱮ ᱦᱩᱭ ᱫᱟᱲᱮᱭᱟᱜᱼᱟ ᱚᱥᱴᱨᱤᱠ ᱟᱨ ᱫᱨᱟᱵᱤᱲ ᱜᱳᱥᱴᱤ ᱨᱮᱱ ᱦᱚᱲ ᱢᱮᱱᱟᱜ ᱵᱚᱱᱟ᱾ ᱮᱸᱰᱮᱠᱷᱟᱱ ᱟᱵᱚ ᱫᱚ ᱢᱤᱫᱴᱮᱱ, ᱢᱟᱱᱮ, ᱜᱷᱟᱨᱚᱸᱡᱽ ᱨᱮᱱ ᱦᱚᱲ ᱞᱮᱠᱟᱱ ᱠᱚ ᱠᱟᱱ ᱜᱮᱭᱟ ᱵᱚ, ᱚᱥᱴᱨᱤᱠ ᱜᱷᱟᱨᱚᱸᱡᱽ ᱟᱨ ᱫᱨᱟᱵᱤᱲ ᱜᱷᱟᱨᱚᱸᱡᱽ ᱨᱮᱱ᱾ ᱮᱸᱰᱮᱠᱷᱟᱱ ᱟᱵᱚ ᱫᱚᱵᱚ ᱥᱟᱱᱛᱟᱞ ᱠᱟᱱᱟ᱾ ᱟᱵᱚ ᱥᱟᱱᱛᱟᱞ ᱠᱚ, ᱟᱵᱚ ᱡᱟᱦᱟᱸ ᱢᱟᱨᱟᱝ ᱡᱩᱢᱤᱫ ᱵᱟᱝᱛᱮ ᱟᱹᱰᱤᱜᱟᱱ ᱡᱤᱱᱤᱥ ᱱᱤᱛ ᱦᱚᱸ ᱟᱹᱣᱨᱤ ᱵᱚᱱ ᱧᱟᱢᱟ᱾ ᱟᱨ ᱱᱚᱣᱟ ᱨᱮᱭᱟᱜ ᱞᱟᱹᱲᱦᱟᱹᱭ ᱟᱞᱮ ᱥᱮᱫ ᱠᱷᱚᱱ ᱡᱟᱹᱨᱤ ᱜᱮ ᱢᱮᱱᱟᱜᱼᱟ᱾ ᱤᱧ ᱟᱥᱚᱜᱚᱜᱼᱟ ᱟᱯᱮ ᱠᱚ ᱱᱚᱣᱟ ᱨᱮ ᱜᱚᱲᱚᱜ ᱡᱟᱹᱨᱩᱲᱟ᱾ ᱛᱚ ᱥᱟᱱᱛᱟᱞᱤ ᱛᱮ ᱱᱤᱱᱟᱹᱜ ᱠᱟᱛᱷᱟ ᱤᱧᱤᱧ ᱫᱚᱦᱚᱭᱮᱫ ᱠᱟᱱᱟ᱾ मैं हिंदी में एक दो बात बोलना चाहूँगा कि